ᱛᱮ, ᱤᱧᱟᱹᱜ ᱫᱤᱥᱟᱹ ᱩᱫᱩᱜ ᱛᱮ ᱤᱧ ᱯᱩᱱᱭᱟᱹ ᱞᱮ ᱵᱷᱳᱴ ᱞᱮ ᱫᱟᱲᱮᱭᱮᱱᱟ᱾ ᱟᱨ ᱪᱷᱟᱹᱛᱤᱠ ᱡᱟᱹᱛᱤ ᱫᱤᱠᱩ ᱠᱚ, ᱩᱱᱠᱩᱣᱟᱜ ᱥᱴᱩᱰᱮᱱᱴ ᱤᱭᱩᱱᱤᱭᱚᱱ ᱠᱚᱧ ᱦᱟᱨᱟᱣ ᱠᱮᱫ ᱠᱚᱣᱟ᱾ ᱤᱧ ᱡᱤᱛᱠᱟᱹᱨ ᱮᱱᱟ᱾ ᱤᱧ ᱡᱮᱱᱟᱨᱮᱞ ᱥᱮᱠᱨᱮᱴᱟᱨᱤ, ᱥᱟᱫᱷᱟᱨᱚᱱ ᱥᱚᱢᱯᱟᱫᱚᱠ ᱱᱤᱨᱵᱟᱪᱤᱛᱚ ᱮᱱᱟᱹᱧ᱾ ᱱᱩᱱᱟᱹᱜ ᱧᱩᱛᱩᱢ᱾ ᱟᱨ ᱤᱱᱟᱹ ᱛᱟᱭᱚᱢ 83 ᱨᱮ ᱤᱧ ᱜᱨᱮᱡᱩᱭᱮᱥᱚᱱ ᱤᱧ ᱠᱚᱢᱯᱞᱤᱴ ᱠᱮᱜᱼᱟ᱾ ᱩᱱ ᱫᱚ ᱵᱤᱦᱟᱨ ᱨᱮᱱ ᱨᱟᱡᱽᱡᱚᱯᱟᱞ ᱰᱟᱠᱛᱟᱨ ᱮ ᱟᱨ ᱠᱤᱫᱣᱟᱹᱭ, ᱩᱱᱤ ᱥᱴᱩᱰᱮᱱᱴ ᱤᱧ ᱢᱟᱹᱱ ᱞᱟᱹᱜᱤᱫ ᱛᱮ ᱯᱟᱴᱱᱟ ᱠᱷᱚᱡᱟᱜ, ᱵᱤᱦᱟᱨ ᱯᱟᱴᱱᱟ ᱠᱷᱚᱡᱟᱜ ᱦᱮᱞᱤᱠᱟᱯᱴᱟᱨ ᱛᱮ ᱜᱷᱟᱴᱥᱤᱞᱟᱹ ᱠᱚᱞᱮᱡᱽ ᱮ ᱦᱮᱡ ᱮᱱᱟ᱾ ᱟᱨ ᱨᱟᱸᱪᱤ ᱵᱤᱥᱥᱚᱵᱤᱫᱽᱫᱟᱞᱚᱭ ᱨᱤᱱ ᱡᱟᱦᱟᱸ ᱥᱚᱨᱵᱚᱥᱨᱮᱥᱴᱷᱚ ᱪᱷᱟᱛᱨᱚ ᱥᱨᱤ ᱩᱯᱟᱫᱷᱤ, ᱚᱱᱟ ᱮᱣᱟᱨᱰ ᱩᱱᱤ ᱨᱟᱡᱽᱡᱚᱯᱟᱞ ᱮ ᱮᱢᱟᱫᱤᱧᱟ, ᱪᱷᱟᱛᱨᱚ ᱥᱨᱤ ᱩᱯᱟᱫᱷᱤ ᱜᱚᱵᱷᱚᱨᱱᱚᱨ ᱮ ᱮᱢᱟᱫᱤᱧᱟ᱾ ᱚᱱᱟ ᱦᱚᱨᱚᱜ ᱮᱱᱟ, ᱯᱟᱲᱦᱟᱣ ᱮᱱᱟᱹᱧ᱾ ᱤᱱᱟᱹ ᱛᱟᱭᱚᱢ 1986 ᱨᱮ ᱨᱟᱸᱪᱤ ᱵᱤᱥᱥᱚᱵᱤᱫᱽᱫᱟᱞᱚᱭ ᱨᱮ ᱤᱧ ᱫᱚ ᱚᱱᱟ ᱮᱞᱟᱠᱟ ᱨᱮ ᱥᱟᱱᱛᱟᱲᱤ ᱛᱮ ᱮᱢ ᱮ ᱨᱤᱧ ᱯᱟᱥ ᱠᱮᱫᱟ᱾ ᱮᱢ ᱮ ᱯᱟᱥ ᱠᱟᱛᱮ ᱤᱧ ᱫᱚ ᱞᱮᱠᱪᱟᱨᱟᱨᱥᱤᱯ ᱠᱚ ᱮᱢᱟᱫᱤᱧᱟ᱾ ᱤᱧ ᱛᱮᱜᱮ ᱠᱚᱞᱮᱡᱽ ᱤᱧ ᱵᱮᱱᱟᱣ ᱞᱮᱫᱟ 1984 ᱨᱮ ᱢᱚᱥᱟᱵᱚᱱᱤ ᱮᱞᱟᱠᱟ᱾ ᱠᱚᱞᱮᱡᱽ ᱨᱮᱭᱟᱜ ᱧᱩᱛᱩᱢ ᱦᱩᱭᱩᱜ ᱠᱟᱱᱟ ᱥᱤᱫᱩ ᱠᱟᱹᱱᱦᱩ ᱡᱚᱱᱡᱟᱛᱤ ᱢᱚᱦᱟᱵᱤᱫᱽᱫᱟᱞᱚᱭ᱾ ᱱᱩᱭ ᱫᱤᱥᱚᱢ ᱜᱩᱨᱩ ᱦᱩᱞ ᱡᱩᱞ ᱟᱠᱟᱫᱟᱭ, ᱥᱮᱸᱜᱮᱞ ᱮ ᱡᱩᱞ ᱟᱠᱟᱫᱟ, ᱦᱩᱞ ᱥᱮᱸᱜᱮᱞ᱾ ᱫᱩᱢᱠᱟᱹᱧ ᱪᱟᱞᱟᱣ ᱮᱱᱟ ᱟᱨ ᱫᱩᱢᱠᱟᱹ ᱠᱷᱚᱡᱟᱜ ᱫᱚ ᱥᱤᱵᱩ ᱥᱚᱨᱮᱱ, ᱚᱸᱰᱮ ᱠᱷᱚᱡᱟᱜ ᱫᱚᱧ ᱱᱮᱣᱛᱟ ᱟᱹᱜᱩ ᱠᱮᱫᱮᱭᱟ᱾ 1980 ᱨᱮ ᱡᱟᱦᱟᱸ ᱢᱚᱥᱟᱵᱚᱱᱤ ᱮᱨᱤᱭᱟ, ᱡᱟᱦᱟᱸ ᱨᱮ ᱤᱧᱟᱹᱜ ᱠᱟᱹᱢᱤ ᱪᱷᱮᱛᱨᱚ ᱛᱟᱦᱮᱸ ᱠᱟᱱᱟ, ᱚᱸᱰᱮ ᱜᱤᱧ ᱟᱸᱫᱳᱲ ᱞᱮᱫᱟ, ᱡᱚᱝᱜᱚᱞ ᱵᱟᱪᱟᱣ, ᱵᱤᱨ ᱵᱩᱨᱩ ᱵᱟᱧᱪᱟᱣ ᱯᱮ, ᱦᱟᱺᱰᱤ ᱯᱟᱹᱣᱨᱟᱹ, ᱦᱮᱸ, ᱱᱚᱣᱟ ᱟᱞᱚᱯᱮ ᱟᱹᱠᱷᱨᱤᱧᱟ, ᱯᱟᱹᱨᱣᱟᱹ ᱟᱞᱚᱯᱮ ᱧᱩᱭᱟ, ᱟᱯᱮ ᱚᱞ ᱪᱤᱠᱤ ᱛᱮ ᱚᱞᱚᱜ ᱯᱮ, ᱡᱟᱱᱟᱢ ᱯᱟᱹᱨᱥᱤ ᱟᱭᱳ ᱟᱲᱟᱝ ᱛᱮ ᱚᱞᱚᱜ ᱯᱟᱲᱦᱟᱜ ᱯᱮ, ᱫᱮᱞᱟᱝ ᱥᱠᱩᱞ, ᱫᱮᱞᱟᱝ ᱠᱚᱞᱮᱡᱽ, ᱱᱚᱝᱠᱟᱧ ᱠᱟᱹᱢᱤ ᱞᱮᱫᱟ ᱢᱚᱥᱟᱵᱚᱱᱤ ᱮᱨᱤᱭᱟ ᱨᱮ᱾ ᱚᱱᱟ ᱛᱟᱭᱚᱢ ᱥᱤᱵᱩ ᱥᱚᱨᱮᱱᱤᱧ ᱟᱹᱜᱩ ᱠᱮᱫᱮᱭᱟ 1980 ᱨᱮ, ᱟᱨ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱯᱚᱛᱟᱠᱟ ᱡᱷᱟᱱᱰᱟᱧ ᱵᱤᱫ ᱠᱮᱜᱼᱟ, ᱟᱨ ᱡᱷᱟᱲᱠᱷᱚᱸᱰ ᱢᱩᱠᱛᱤ ᱢᱳᱨᱪᱟᱧ ᱤᱛᱟᱹ ᱞᱮᱠᱟᱧ ᱮᱨ ᱠᱮᱫᱟ᱾ 1971 ᱠᱷᱚᱱ ᱥᱟᱛ ᱴᱩᱠᱲᱟ ᱵᱮᱱᱟᱣ ᱮᱱᱟ, ᱢᱚణᱤᱯᱩᱨ, ᱛᱨᱤᱯᱩᱨᱟ, ᱢᱮᱜᱷᱟᱞᱚᱭ ᱵᱮᱱᱟᱣ ᱮᱱᱟ, ᱢᱮᱱᱠᱷᱟᱱ ᱡᱷᱟᱲᱠᱷᱚᱸᱰ ᱨᱟᱡᱽ ᱫᱚ ᱵᱟᱝ ᱵᱮᱱᱟᱣ ᱞᱮᱱᱟ᱾ ᱪᱮᱫᱟᱜ? ᱱᱚᱣᱟ ᱨᱮᱭᱟᱜ ᱠᱟᱨᱚᱱ ᱫᱚ ᱦᱩᱭᱩᱜ ᱠᱟᱱᱟ, ᱟᱵᱚᱨᱮᱱ ᱜᱚᱢᱠᱮ ᱠᱚᱫᱚ ᱞᱮᱠ ᱚᱯᱷ ᱞᱤᱰᱟᱨᱥᱤᱯ, ᱱᱮᱛᱨᱤᱛᱛᱚ ᱚᱵᱷᱟᱵ, ᱱᱮᱛᱨᱤᱛᱛᱚ ᱵᱟᱠᱚ ᱵᱟᱲᱟᱭᱟ᱾ ᱮᱢᱮᱞᱮ ᱮᱢᱯᱤ ᱫᱚᱠᱚ ᱵᱟᱲᱟᱭᱟ, ᱡᱤᱛᱠᱟᱹᱨ ᱫᱚᱠᱚ ᱵᱟᱲᱟᱭᱟ᱾ ᱱᱮᱛᱨᱤᱛᱛᱚ ᱱᱮᱛᱟᱡᱤ ᱥᱩᱵᱷᱟᱥ ᱪᱚᱱᱫᱨᱚ ᱵᱳᱥ ᱞᱮᱠᱟ, ᱱᱮᱛᱨᱤᱛᱛᱚ ᱥᱩᱨᱡᱚ ᱥᱤᱝ ᱵᱮᱥᱨᱟ ᱞᱮᱠᱟ ᱫᱚ ᱵᱟᱝᱜᱮ᱾ ᱛᱚ ᱚᱱᱠᱟᱧ ᱦᱩᱞ ᱵᱤᱨᱤᱧ ᱩᱯᱮᱞᱮᱱᱟ᱾ ᱟᱨ 1989 ᱨᱮ, ᱚᱱᱟ ᱞᱟᱦᱟᱛᱮ ᱨᱟᱡᱤᱵ ᱜᱟᱱᱫᱷᱤ ᱴᱷᱮᱱᱤᱧ ᱪᱟᱞᱟᱣᱮᱱᱟ ᱫᱤᱞᱞᱤ, ᱨᱟᱥᱴᱨᱚᱯᱚᱛᱤ ᱜᱤᱭᱟᱱᱤ ᱡᱮᱞ ᱥᱤᱝ, ᱨᱟᱥᱴᱨᱚᱯᱚᱛᱤ ᱵᱷᱮᱝᱠᱚᱴ ᱨᱚᱢᱚᱱ, ᱟᱨ ᱯᱨᱚᱫᱷᱟᱱ ᱢᱚᱱᱛᱨᱤ ᱨᱟᱡᱤᱵ ᱜᱟᱱᱫᱷᱤ, ᱜᱨᱤᱦᱚ ᱢᱚᱱᱛᱨᱤ ᱵᱩᱴᱟ ᱥᱤᱝ, ᱟᱨ ᱯᱚᱥᱪᱤᱢ ᱵᱟᱝᱜᱟᱞ ᱢᱩᱠᱷᱭᱚ ᱢᱚᱱᱛᱨᱤ ᱡᱳᱛᱤ ᱵᱚᱥᱩ, ᱟᱨ ᱩᱲᱤᱥᱥᱟ ᱨᱮᱱ ᱢᱩᱠᱷᱭᱚ ᱢᱚᱱᱛᱨᱤ ᱡᱮ ᱵᱤ ᱯᱚᱴᱱᱟᱭᱮᱠ, ᱵᱤᱦᱟᱨ ᱨᱮᱱ ᱢᱩᱠᱷᱭᱚ ᱢᱚᱱᱛᱨᱤ ᱥᱚᱛᱭᱮᱱᱫᱨᱚ ᱥᱤᱱᱦᱟ, ᱟᱨ ᱢᱚᱫᱷᱭᱚ ᱯᱨᱚᱫᱮᱥ ᱢᱩᱠᱷᱭᱚ ᱢᱚᱱᱛᱨᱤ ᱫᱤᱜᱽᱵᱤᱡᱚᱭ ᱥᱤᱝ, ᱱᱩᱠᱩ ᱡᱚᱛᱚ ᱱᱳᱴᱤᱥ ᱤᱧ ᱮᱢᱟᱫ ᱠᱚᱣᱟ ᱟᱨ ᱟᱞᱴᱤᱢᱮᱴᱟᱢ ᱤᱧ ᱮᱢᱟᱫ ᱠᱚᱣᱟ ᱡᱮ ᱵᱤᱦᱟᱨ, ᱵᱟᱝᱜᱟᱞ, ᱩᱲᱤᱥᱥᱟ, ᱢᱚᱫᱷᱭᱚ ᱯᱨᱚᱫᱮᱥ, ᱱᱚᱣᱟ ᱛᱟᱞᱟ ᱢᱟᱞᱟ ᱨᱮ ᱟᱹᱫᱤᱵᱟᱹᱥᱤ, ᱢᱩᱞᱵᱟᱥᱤ, ᱡᱷᱟᱲᱠᱷᱚᱸᱰᱤ ᱵᱷᱟᱥᱟ, ᱦᱟᱥᱟ, ᱵᱤᱨ ᱵᱩᱨᱩ, ᱵᱷᱟᱥᱟ, ᱥᱚᱝᱥᱠᱨᱤᱛᱤ, ᱱᱚᱣᱟ ᱢᱤᱫᱴᱟᱝ ᱠᱟᱛᱮ ᱡᱷᱟᱲᱠᱷᱚᱸᱰ ᱵᱮᱱᱟᱣ ᱯᱮ᱾ ᱟᱨ 1989 ᱨᱮᱫᱚ 72 ᱜᱷᱚᱱᱴᱟ ᱡᱷᱟᱲᱠᱷᱚᱸᱰ ᱵᱚᱱᱫ ᱤᱧ ᱠᱚᱞ ᱠᱮᱫᱟ, ᱰᱩ ᱚᱨ ᱰᱟᱭ, ᱜᱩᱡᱩᱜ ᱯᱮ ᱵᱟᱠᱷᱟᱱ ᱜᱚᱡ ᱠᱚᱯᱮ, ᱱᱚᱝᱠᱟᱱᱟᱜ ᱤᱧ ᱟᱫᱮᱥ ᱠᱮᱜᱼᱟ᱾ ᱟᱨ 10,000 ᱥᱚᱭᱱᱚᱧ ᱟᱬᱜᱚ ᱠᱮᱫ ᱠᱚᱣᱟ᱾ ᱮᱥᱟ ᱯᱮ ᱥᱤᱧ ᱯᱮ ᱧᱤᱫᱟᱹ ᱦᱩᱞ ᱥᱮᱸᱜᱮᱞ ᱡᱩᱞ ᱮᱱᱟ, ᱜᱚᱴᱟ ᱜᱮ ᱫᱷᱩᱸᱜᱤᱭᱟᱹ, ᱜᱚᱴᱟ ᱜᱮ ᱞᱚ ᱡᱮᱨᱮᱡ ᱥᱮᱸᱜᱮᱞ ᱛᱮ ᱡᱮᱨᱮᱫ ᱮᱱᱟ, ᱡᱟᱹᱯᱤᱫ ᱦᱚᱲ ᱠᱚ ᱵᱮᱨᱮᱫ ᱮᱱᱟ, ᱦᱩᱞ ᱥᱮᱸᱜᱮᱞ ᱡᱩᱞ ᱮᱱᱟ, ᱡᱟᱹᱯᱤᱫ ᱦᱚᱲ ᱠᱚ ᱵᱮᱨᱮᱫ ᱮᱱᱟ᱾ ᱤᱧᱟᱹᱜ ᱚᱱᱚᱬᱦᱮ ᱛᱮ, ᱤᱧᱟᱹᱜ ᱜᱟᱨᱡᱟᱣ ᱛᱮ ᱥᱤᱫᱩ ᱠᱟᱹᱱᱦᱩ ᱪᱟᱸᱫ ᱵᱷᱳᱭᱨᱳ ᱞᱮᱠᱟ, ᱵᱤᱨᱥᱟ ᱢᱩᱱᱰᱟ ᱞᱮᱠᱟ ᱩᱞᱞᱟᱹᱱ᱾ ᱟᱨ 72 ᱜᱷᱚᱱᱴᱟ 1989 ᱨᱮ ᱡᱷᱟᱲᱠᱷᱚᱸᱰ ᱵᱚᱱᱫ, ᱴᱳᱴᱟᱞ ᱨᱮᱞ ᱵᱚᱱᱫᱚᱭᱮᱱᱟ, ᱜᱟᱹᱰᱤ ᱜᱷᱚᱲᱟ ᱵᱚᱱᱫᱚᱭᱮᱱᱟ, ᱯᱩᱞ ᱯᱩᱞᱤᱭᱟᱹ ᱫᱷᱟᱥᱟᱣ ᱮᱱᱟ, ᱥᱚᱨᱠᱟᱨᱤ ᱚᱯᱷᱤᱥ ᱨᱮ ᱥᱮᱸᱜᱮᱞ ᱡᱩᱞ ᱟᱛᱟᱨ ᱮᱱᱟ, ᱟᱨ ᱱᱚᱛᱮ ᱫᱮᱠᱷᱛᱮ ᱦᱤ ᱜᱳᱞᱤ ᱢᱟᱨ ᱫᱮᱱᱮ ᱠᱟ ᱴᱷᱩ ᱜᱚᱡ ᱨᱮᱭᱟᱜ ᱠᱚ ᱟᱫᱮᱥ ᱠᱮᱫᱟ᱾ ᱮᱨᱮᱥᱴ ᱠᱮᱫ ᱠᱚᱣᱟᱞᱮ, ᱡᱤᱦᱚᱞ ᱠᱮᱫ ᱞᱮᱭᱟ ᱠᱚ, ᱵᱟᱨᱤᱯᱟᱫᱟ ᱡᱤᱦᱚᱞ ᱞᱮ ᱛᱟᱦᱮᱸᱭᱮᱱᱟ, ᱵᱟᱝᱜᱟᱞ ᱡᱤᱦᱚᱞ ᱨᱮᱠᱚ ᱢᱮᱥᱟ ᱠᱮᱫ ᱞᱮᱭᱟ, ᱵᱤᱦᱟᱨ ᱨᱮᱠᱚ ᱡᱤᱦᱚᱞ ᱠᱮᱫ ᱞᱮᱭᱟ, ᱢᱚᱫᱷᱭᱚ ᱯᱨᱚᱫᱮᱥ ᱨᱮᱠᱚ ᱡᱤᱦᱚᱞ ᱠᱮᱫ ᱞᱮᱭᱟ᱾ 10,000 ᱠᱟᱨᱡᱚᱠᱚᱨᱛᱟ ᱠᱚ ᱞᱟᱹᱲᱦᱟᱹᱭ ᱞᱮᱱᱟ ᱯᱮ ᱥᱤᱧ ᱯᱮ ᱧᱤᱫᱟᱹ᱾ ᱵᱷᱟᱨᱚᱛ ᱥᱚᱨᱠᱟᱨ ᱮᱱᱟᱣᱩᱱᱥ ᱠᱮᱜᱼᱟᱭ, BBC London radio ᱛᱮ ᱮᱱᱟᱣᱩᱱᱥ ᱮᱱᱟ ᱡᱮ ᱥᱩᱨᱡᱚ ᱥᱤᱝ ᱵᱮᱥᱨᱟ কে আলোচনার জন্য, সূর্য সিং বেসরাকে রাজীব গান্ধী প্রধানমন্ত্রী, বুটা সিং গৃহ রাষ্ট্রমন্ত্রী, তাকে আলোচনায় আমন্ত্রিত করেছে। ᱟᱨ ᱤᱧ ᱫᱚ ᱚᱲᱟᱜ ᱫᱩᱣᱟᱹᱨ ᱛᱚᱠᱚ ᱫᱷᱟᱥᱟᱣ ᱟᱠᱟᱫᱟ, ᱯᱩᱞᱤᱥ ᱠᱚ ᱨᱟᱹᱯᱩᱫ ᱟᱠᱟᱫᱟ, ᱟᱨ ᱫᱟᱞ ᱛᱚᱞ ᱯᱩᱨᱟᱹ ᱡᱩᱫᱽᱫᱷᱚ ᱪᱟᱞᱟᱜ ᱠᱟᱱ ᱛᱟᱦᱮᱱᱟ ᱢᱤᱞᱤᱴᱟᱨᱤ ᱥᱟᱞᱟᱜ᱾ ᱩᱱᱤ ᱜᱮ ᱥᱩᱨᱡᱚ ᱥᱤᱝ ᱵᱮᱥᱨᱟ᱾ ᱢᱟᱲᱟᱝ ᱫᱚᱧ ᱛᱟᱦᱮᱸ ᱠᱟᱱᱟ ᱯᱷᱟᱭᱴᱟᱨ, ᱱᱤᱛ ᱫᱚᱧ ᱵᱮᱱᱟᱣ ᱮᱱᱟ ᱨᱟᱭᱴᱟᱨ᱾ ᱡᱚᱦᱟᱨ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ ᱥᱟᱹᱜᱩᱱ ᱫᱟᱨᱟᱢ᱾ ᱦᱮᱸ, ᱦᱮᱸ, ᱢᱟ, ᱢᱟ, ᱡᱚᱦᱟᱨ᱾ ᱯᱳᱭᱞᱳ ᱨᱮ ᱡᱩᱫᱤ ᱟᱵᱚ ᱵᱚᱱ ᱢᱮᱱᱟ, ᱡᱟᱦᱟᱸᱭ ᱫᱚ ᱫᱤᱥᱚᱢ ᱦᱚᱲ ᱨᱟᱭᱴᱟᱨ, ᱯᱷᱟᱭᱴᱟᱨ ᱥᱟᱶ ᱥᱟᱶᱛᱮ ᱥᱩᱥᱟᱹᱨᱤᱭᱟᱹ ᱥᱮ ᱫᱷᱚᱨᱚᱢ ᱫᱩᱞᱟᱹᱲᱤᱭᱟᱹ ᱦᱚᱸ ᱱᱩᱭ ᱥᱩᱨᱡᱚ ᱥᱤᱝ ᱵᱮᱥᱨᱟ ᱜᱮᱠᱚ ᱩᱨᱩᱢᱮᱭᱟ᱾ ᱢᱮᱱᱠᱷᱟᱱ ᱟᱵᱚ ᱫᱚ ᱯᱳᱭᱞᱳ ᱨᱮᱵᱚᱱ ᱨᱚᱯᱚᱲᱟ ᱱᱩᱭ ᱥᱩᱨᱡᱚ ᱥᱤᱝ ᱵᱮᱥᱨᱟ ᱦᱟᱜ ᱟᱹᱛᱩ ᱫᱤᱥᱚᱢ ᱚᱠᱟᱨᱮ ᱛᱟᱭ ᱟᱨ ᱥᱩᱨᱡᱚ ᱥᱤᱝ ᱵᱮᱥᱨᱟ ᱚᱠᱚᱭ ᱠᱟᱱᱟᱭ ᱟᱨ ᱱᱤᱛ ᱩᱱᱤᱭᱟᱜ ᱯᱳᱭᱞᱳ ᱠᱟᱹᱢᱤ ᱦᱚᱨᱟ ᱪᱮᱫ? ᱪᱚᱞᱚ ᱴᱷᱤᱠ ᱦᱮ, ᱟᱹᱰᱤ ᱟᱹᱰᱤ ᱥᱟᱨᱦᱟᱣ᱾ ᱱᱚᱣᱟ ᱠᱩᱞᱤ ᱠᱩᱯᱞᱩ ᱛᱮ ᱤᱧᱟᱹᱜ ᱡᱤᱭᱚᱱ ᱠᱟᱹᱦᱱᱤ ᱟᱸᱡᱚᱢ ᱥᱟᱱᱟ ᱟᱠᱟᱫ ᱯᱮᱭᱟ ᱟᱨ ᱟᱹᱵᱤᱱᱟᱜ ᱱᱚᱣᱟ ᱴᱤᱵᱷᱤ ᱪᱮᱱᱮᱞ ᱢᱟᱫᱽᱫᱷᱚᱢ ᱛᱮ, ᱱᱚᱣᱟ ᱦᱚᱛᱮ ᱛᱮ, ᱱᱚᱣᱟ ᱫᱤᱥᱚᱢ ᱥᱟᱱᱟᱢ ᱫᱚ ᱵᱟᱝᱟ, ᱡᱮᱜᱮᱛ ᱡᱟᱠᱟᱛ ᱢᱟᱹᱱᱢᱤ ᱢᱟᱱᱣᱟ ᱡᱟᱦᱟᱸ ᱞᱤᱧ ᱠᱚ ᱵᱟᱲᱟᱭ ᱞᱤᱧᱟ, ᱨᱟᱭᱴᱟᱨ ᱠᱷᱚᱱ ᱯᱷᱟᱭᱴᱟᱨ, ᱥᱮ ᱪᱮᱫ ᱞᱮᱠᱟᱨᱮ ᱢᱤᱫᱴᱟᱝ ᱚᱱᱚᱞᱤᱭᱟᱹ, ᱪᱮᱫ ᱞᱮᱠᱟᱨᱮ ᱚᱱᱚᱲᱦᱤᱭᱟᱹᱧ ᱵᱮᱱᱟᱣ ᱮᱱᱟ, ᱥᱮ ᱪᱮᱫ ᱞᱮᱠᱟᱨᱮ ᱤᱧ ᱢᱤᱫᱴᱟᱝ ᱯᱟᱹᱴᱷᱩᱣᱟᱹ ᱠᱚᱨᱮᱱ, ᱢᱟᱱᱮ, ᱟᱹᱭᱩᱨ ᱠᱚ, ᱥᱩᱛᱩᱜ ᱠᱚ, ᱱᱮᱛᱨᱤᱛᱛᱚ, ᱞᱤᱰᱟᱨᱥᱤᱯ ᱤᱧ ᱮᱦᱚᱵ ᱠᱮᱫᱟ, ᱚᱱᱟᱜᱮ ᱯᱷᱮᱰᱟᱛ ᱠᱟᱛᱷᱟ ᱤᱧ ᱫᱚᱧ ᱞᱟᱹᱭ ᱥᱚᱫᱚᱨᱟ᱾ ᱤᱧᱟᱹᱜ ᱧᱩᱛᱩᱢ ᱫᱚ ᱦᱩᱭᱩᱜ ᱠᱟᱱᱟ, ᱤᱧ ᱢᱟ ᱵᱟᱝᱢᱟ ᱦᱟᱲᱟᱢ ᱠᱚ, ᱦᱟᱯᱲᱟᱢ ᱠᱚ, ᱜᱚᱲᱚᱢ ᱦᱟᱲᱟᱢ, ᱜᱚᱲᱚᱢ ᱵᱩᱲᱦᱤ ᱛᱟᱦᱮᱱ ᱛᱩᱞᱩᱡ, ᱟᱨ ᱤᱧ ᱫᱚ ᱜᱚᱲᱚᱢ ᱧᱩᱛᱩᱢ ᱠᱚ ᱮᱢᱟᱫᱤᱧᱟ, ᱚᱱᱟ ᱫᱚ ᱧᱩᱛᱩᱢ ᱛᱟᱦᱮᱸ ᱠᱟᱱᱟ ᱥᱩᱨᱡᱩ᱾ ᱟᱨ ᱥᱩᱨᱡᱩ ᱤᱧ ᱟᱭᱳ ᱨᱤᱱ ᱢᱟᱢᱚᱣᱟᱜ ᱧᱩᱛᱩᱢ ᱛᱟᱦᱮᱸ ᱠᱟᱱᱟ ᱥᱩᱨᱡᱩ ᱦᱟᱲᱟᱢ᱾ ᱟᱫᱚ ᱩᱱᱤ ᱥᱩᱨᱡᱩ ᱠᱷᱚᱱ ᱜᱮ ᱤᱧ ᱫᱚ ᱠᱚ ᱜᱚᱲᱚᱢ ᱠᱚ ᱧᱩᱛᱩᱢ ᱠᱤᱫᱤᱧᱟ᱾ ᱟᱫᱚ ᱥᱠᱩᱞ ᱨᱮᱫᱚ ᱤᱧᱟᱹᱜ ᱧᱩᱛᱩᱢ ᱫᱚᱠᱚ ᱚᱞ ᱠᱮᱫᱟ ᱥᱩᱨᱡᱚ ᱥᱤᱝ ᱵᱮᱥᱨᱟ᱾ ᱤᱧᱟᱹᱜ ᱡᱟᱱᱟᱢ ᱫᱚ 7 ᱡᱟᱱᱩᱣᱟᱨᱤ 1956 ᱨᱮ, 7 ᱡᱟᱱᱩᱣᱟᱨᱤ 1956 ᱥᱟᱞ ᱨᱮ ᱦᱩᱭ ᱞᱮᱱ ᱛᱟᱦᱮᱸ ᱠᱟᱱᱟ᱾ ᱟᱨ ᱛᱮᱦᱮᱧᱟᱜ ᱡᱩᱫᱤ 1956 ᱟᱨ ᱡᱩᱫᱤ ᱱᱚᱰᱮ ᱵᱚ ᱧᱮᱞ 2025, ᱛᱟᱦᱞᱮ ᱤᱧᱟᱹᱜ ᱫᱚ ᱱᱚᱣᱟ ᱢᱟᱱᱮ 69 ᱵᱚᱪᱷᱚᱨ ᱫᱚᱧ ᱯᱩᱨᱟᱹᱣ ᱠᱮᱫᱟ᱾ ᱟᱫᱚ ᱱᱤᱛᱚᱝ ᱫᱚ 70 ᱵᱚᱪᱷᱚᱨ ᱵᱚᱭᱚᱥ ᱤᱧ ᱞᱮᱵᱮᱫ ᱛᱤᱭᱳᱜ ᱟᱠᱟᱫᱟ᱾ ᱟᱫᱚ ᱱᱤᱛ ᱦᱚᱸ ᱯᱟᱹᱦᱤᱞ ᱥᱮᱫᱟᱭ ᱞᱮᱠᱟ ᱡᱩᱣᱟᱹᱱ ᱚᱠᱛᱚ, ᱡᱟᱦᱟᱸ 20-25 ᱵᱚᱪᱷᱚᱨ ᱚᱠᱛᱚ ᱨᱮ ᱡᱩᱣᱟᱹᱱ ᱡᱷᱟᱨᱢᱟᱴ ᱠᱚᱲᱟᱧ ᱛᱟᱦᱮᱸᱭᱟ, ᱟᱨ ᱚᱱᱠᱟ ᱜᱤᱧ ᱯᱤᱰᱜᱟᱹᱣ ᱛᱟᱦᱮᱱ, ᱫᱟᱬᱟᱱ ᱛᱟᱦᱮᱱᱟᱹᱧ, ᱨᱚᱲ ᱛᱟᱦᱮᱱᱟᱹᱧ, ᱚᱞ ᱛᱟᱦᱮᱱᱟᱹᱧ᱾ ᱟᱫᱚ ᱱᱚᱣᱟ 70 ᱵᱚᱪᱷᱚᱨ ᱵᱚᱭᱚᱥ ᱨᱮᱦᱚᱸ ᱤᱧ ᱫᱚᱧ ᱨᱚᱲᱮᱫ ᱜᱮᱭᱟ, ᱤᱧ ᱫᱚᱧ ᱚᱞᱮᱫ ᱜᱮᱭᱟ, ᱤᱧ ᱫᱚᱧ ᱫᱟᱬᱟᱱ ᱠᱟᱱ ᱜᱮᱭᱟ, ᱟᱨ ᱫᱤᱥᱚᱢ ᱥᱩᱥᱟᱹᱨ ᱥᱟᱶᱛᱟ ᱠᱚᱣᱟᱜ ᱡᱚᱛᱚ ᱫᱩ ᱫᱮᱞᱟ ᱨᱮ ᱠᱟᱹᱢᱤ ᱨᱤᱧ ᱥᱮᱴᱮᱨᱚᱜ ᱠᱟᱱᱟ᱾ ᱛᱚ ᱤᱧᱟᱹᱜ ᱡᱚᱱᱢᱚ ᱫᱚ 7 ᱡᱟᱱᱩᱣᱟᱨᱤ 1956 ᱥᱟᱞ, ᱟᱨ ᱤᱧᱟᱹᱜ ᱟᱹᱛᱩ ᱧᱩᱛᱩᱢ ᱫᱚ ᱪᱷᱟᱢᱰᱟ ᱜᱷᱩᱴᱩ, ᱟᱨ ᱢᱚᱣᱡᱟ ᱫᱚ ᱛᱟᱞᱮ ᱢᱟᱨᱟᱝ ᱠᱟᱹᱡᱤᱭᱟᱹ, ᱯᱨᱚᱠᱷᱚᱸᱰ ᱫᱚ, ᱵᱞᱚᱠ ᱫᱚ ᱰᱩᱢᱩᱨᱤᱭᱟᱹ, ᱡᱤᱞᱟ ᱥᱤᱝᱵᱷᱩᱢ, ᱡᱷᱟᱲᱠᱷᱚᱸᱰ ᱯᱚᱱᱚᱛ ᱨᱮ᱾ ᱤᱧ ᱨᱮᱱ ᱟᱭᱳ ᱵᱟᱵᱟ, ᱤᱧ ᱨᱮᱱ ᱟᱭᱳ, ᱡᱟᱱᱟᱢ ᱟᱭᱳ ᱫᱚ ᱛᱚᱣᱟ ᱫᱟᱨᱮ ᱫᱚ ᱪᱟᱸᱫᱽᱢᱩᱱᱤ ᱵᱮᱥᱨᱟ, ᱟᱨ ᱤᱧ ᱨᱮᱱ ᱵᱟᱵᱟ ᱫᱚ, ᱜᱚᱜᱚ ᱵᱟᱵᱟ ᱫᱚ ᱥᱟᱣᱱᱟ ᱵᱮᱥᱨᱟ, ᱤᱧ ᱨᱮᱱ ᱜᱚᱲᱚᱢ ᱦᱟᱲᱟᱢᱟᱜ ᱧᱩᱛᱩᱢ ᱥᱩᱨᱟᱹᱭ ᱵᱮᱥᱨᱟ, ᱤᱧ ᱨᱮᱱ ᱜᱚᱲᱚᱢ ᱵᱩᱲᱦᱤ ᱧᱩᱛᱩᱢᱟᱜ ᱫᱚ ᱞᱤᱞᱢᱩᱱᱤ ᱵᱮᱥᱨᱟ᱾ ᱟᱫᱚ ᱚᱸᱰᱮ ᱠᱷᱚᱱᱤᱧ ᱯᱟᱨᱪᱟᱣ ᱮᱱᱟ᱾ ᱟᱞᱮ ᱫᱚ ᱤᱧ ᱨᱮᱱ ᱟᱭᱳ ᱵᱟᱵᱟ ᱥᱟᱣᱱᱟ ᱦᱟᱲᱟᱢ ᱟᱨ ᱪᱟᱸᱫᱽᱢᱩᱱᱤ ᱟᱭᱳ, ᱱᱩᱠᱩ ᱨᱤᱱ ᱫᱚ ᱟᱞᱮ ᱫᱚ ᱯᱩᱱᱭᱟᱹ ᱵᱚᱭᱦᱟ ᱟᱨ ᱯᱩᱱᱭᱟᱹ ᱢᱤᱥᱨᱟ᱾ ᱟᱞᱮ ᱫᱚ ᱵᱚᱭᱦᱟ ᱢᱤᱥᱤ ᱟᱴ ᱡᱚᱱ ᱞᱮ ᱩᱯᱮᱞ ᱞᱮᱱᱟ᱾ ᱟᱹᱰᱤ ᱨᱮᱸᱜᱮᱡ ᱚᱲᱟᱜ ᱨᱮ, ᱢᱤᱫ ᱵᱤᱜᱷᱟᱹ ᱦᱚᱸ ᱪᱟᱥᱵᱟᱥ ᱵᱟᱝ ᱛᱟᱦᱮᱸ ᱠᱟᱱᱟ᱾ ᱚᱲᱟᱜ ᱦᱚᱸ ᱟᱹᱰᱤ ᱠᱩᱸᱵᱟᱹ ᱚᱲᱟᱜ ᱞᱮᱠᱟ, ᱢᱤᱫᱴᱮᱡ ᱜᱮ ᱫᱩᱣᱟᱹᱨ ᱚᱰᱚᱠ ᱵᱚᱞᱚᱱ᱾ ᱟᱨ ᱚᱸᱰᱮ ᱜᱮ ᱟᱞᱮ ᱫᱚ ᱯᱩᱱᱭᱟᱹ ᱵᱚᱭᱦᱟ, ᱯᱩᱱᱭᱟᱹ ᱢᱤᱥᱨᱤ, ᱟᱴ ᱡᱚᱱ ᱞᱮ ᱢᱟᱱᱮ ᱮᱠᱫᱚᱢ ᱥᱟᱜᱟᱞ ᱥᱟᱜᱟᱞ ᱞᱮ ᱩᱯᱮᱞ ᱮᱱᱟ᱾ ᱢᱮᱱᱠᱷᱟᱱ ᱤᱧ ᱫᱚ ᱛᱟᱞᱟ ᱦᱚᱯᱚᱱᱤᱧ ᱛᱟᱦᱮᱸ ᱠᱟᱱᱟ, ᱛᱟᱞᱟ ᱠᱚᱲᱟ᱾ ᱤᱧᱟᱹᱜ ᱡᱤᱭᱚᱱ ᱠᱟᱹᱦᱱᱤ ᱫᱚ ᱟᱹᱰᱤ ᱜᱮ ᱫᱚᱨᱚᱫᱟ, ᱟᱹᱰᱤ ᱜᱮ ᱫᱩᱠ ᱨᱮ, ᱟᱹᱰᱤ ᱜᱮ ᱡᱟᱸᱫᱮ ᱛᱟᱸᱫᱮ ᱨᱤᱧ ᱦᱟᱨᱟ ᱵᱩᱨᱩᱭᱮᱱᱟ᱾ ᱤᱧ ᱫᱚ ᱢᱤᱫ ᱜᱤᱫᱽᱨᱟᱹ ᱠᱷᱚᱱ ᱡᱚᱠᱷᱚᱱ ᱟᱹᱠᱤᱞ ᱵᱷᱩᱥᱟᱹᱲ ᱟᱹᱫᱤᱧᱟ ᱟᱨ ᱟᱹᱠᱤᱞᱤᱧ ᱟᱨᱡᱟᱣ ᱠᱮᱭᱟ, ᱥᱮᱪᱮᱫ ᱤᱱᱟᱹᱧ, ᱮᱱᱠᱷᱟᱱ ᱤᱧ ᱫᱚ ᱢᱮᱴᱨᱤᱠ ᱡᱟᱦᱟᱸ ᱢᱤᱰᱤᱞ ᱤᱧ ᱯᱟᱥ ᱠᱮᱫᱟ, ᱤᱧ ᱫᱚ ᱱᱚᱣᱟ ᱯᱟᱨᱩᱞᱤᱭᱟᱹ ᱢᱤᱰᱤᱞ ᱥᱠᱩᱞ ᱵᱟᱝᱞᱟ ᱢᱟᱫᱽᱫᱷᱚᱢ ᱛᱮ ᱚᱞᱚᱜ ᱠᱚ ᱵᱷᱮᱡᱟ ᱠᱤᱫᱤᱧᱟ᱾ ᱚᱞᱚᱜ ᱟᱹᱰᱤ ᱟᱸᱴ ᱜᱮᱭᱟ᱾ ᱟᱭᱳ ᱟᱲᱟᱝ ᱫᱚ ᱥᱟᱱᱛᱟᱲᱤ ᱟᱲᱟᱝ, ᱢᱮᱱᱠᱷᱟᱡ ᱚᱞᱚᱜ ᱯᱟᱲᱦᱟᱜ ᱫᱚ ᱵᱟᱝᱞᱟ ᱛᱮ ᱮᱠᱟᱞ ᱵᱟᱹᱧ ᱵᱩᱡᱽ, ᱟᱹᱰᱤ ᱟᱸᱴ ᱜᱤᱧ ᱵᱩᱡᱷᱟᱹᱣᱟ᱾ ᱟᱫᱚ ᱤᱧ ᱟᱭᱳ ᱫᱚ ᱫᱟᱞ ᱫᱟᱞ ᱛᱮ ᱤᱧ ᱫᱚ ᱥᱠᱩᱞ ᱫᱚ ᱵᱟᱹᱧ ᱪᱟᱞᱟᱜ ᱠᱟᱱ ᱛᱟᱦᱮᱱ, ᱪᱮᱫᱟᱜ ᱵᱟᱝᱞᱟ ᱛᱮ ᱵᱟᱹᱧ ᱵᱩᱡᱷᱟᱹᱣᱟ᱾ ᱵᱟᱝᱞᱟ ᱛᱮᱠᱚ ᱨᱚᱲᱟ, ᱵᱟᱝᱞᱟ ᱛᱮᱠᱚ ᱚᱞᱟ, ᱚᱱᱟ ᱢᱟ ᱤᱧ ᱢᱟ ᱥᱟᱱᱛᱟᱲ ᱟᱲᱟᱝ, ᱟᱭᱳ ᱟᱲᱟᱝ ᱛᱮᱢᱟ ᱵᱟᱹᱧ ᱵᱩᱡᱮᱫ᱾ ᱟᱫᱚ ᱤᱧ ᱫᱚ ᱵᱚᱛᱚᱨ ᱛᱮᱫᱚ ᱵᱟᱝᱞᱟ ᱛᱮ ᱯᱟᱲᱦᱟᱜ ᱫᱚ ᱵᱟᱹᱧ ᱨᱮᱵᱮᱱ ᱞᱮᱱᱟ, ᱵᱟᱹᱧ ᱥᱮᱱᱚᱜ ᱠᱟᱱ ᱛᱟᱦᱮᱱᱟ ᱥᱠᱩᱞ᱾ ᱩᱱᱫᱚ ᱤᱧ ᱫᱚ ᱚᱱᱟ ᱥᱠᱩᱞ ᱵᱟᱝ ᱪᱟᱞᱟᱜ ᱠᱷᱟᱹᱛᱤᱨ ᱤᱧ ᱟᱭᱳ ᱫᱚ ᱞᱩᱛᱩᱨ ᱨᱮ ᱥᱟᱵ ᱠᱟᱛᱮ ᱚᱱᱟ ᱦᱟᱯᱟ ᱪᱟᱹᱢᱠᱟᱹᱣ ᱡᱟᱝᱞᱟᱣ ᱡᱟᱝᱞᱟᱣ ᱛᱮ ᱤᱱᱟᱹ ᱯᱚᱨᱮ ᱚᱲᱟᱜ ᱠᱷᱚᱡᱟᱜ ᱟᱫᱷᱟ ᱠᱤᱞᱳᱢᱤᱴᱟᱨ ᱜᱟᱱ ᱫᱟᱞ ᱫᱟᱞ ᱛᱮ ᱥᱠᱩᱞ ᱮ ᱚᱸᱰᱮ ᱴᱷᱮᱠᱟᱣ ᱤᱫᱤ ᱠᱤᱫᱤᱧᱟᱭ ᱥᱠᱩᱞ ᱚᱲᱟᱜ ᱩᱛᱟᱹᱨ᱾ ᱢᱟᱥᱴᱟᱨ ᱫᱚ ᱟᱹᱰᱤ ᱫᱟᱞ ᱠᱤᱫᱤᱧᱟᱭ ᱟᱨ ᱩᱱ ᱫᱚᱭ ᱢᱤᱛᱟᱹᱧ ᱠᱟᱱᱟ ᱡᱮ, "ᱯᱷᱟᱸᱠᱤᱵᱟᱡᱽ, ᱟᱢ ᱫᱚ ᱚᱱᱟ ᱥᱚᱨᱚᱞ ᱵᱚᱨᱱᱚ ᱵᱳᱫᱷ ᱵᱟᱝᱞᱟ ᱨᱮᱭᱟᱜ ᱥᱤᱥᱩᱨ ᱯᱨᱟᱨᱛᱷᱚᱱᱟ ᱫᱚ ᱵᱟᱢ ᱢᱩᱠᱷᱚᱥᱛᱚ ᱟᱠᱟᱫᱼᱟ, ᱚᱱᱟ ᱵᱚᱛᱚᱨ ᱛᱮ ᱵᱟᱢ ᱦᱮᱡᱼᱟ᱾" ᱟᱫᱚ ᱚᱱᱟ ᱱᱤᱛ ᱦᱚᱧ ᱩᱭᱦᱟᱹᱨ ᱜᱮᱭᱟ, 102 ᱞᱩᱛᱩᱨ ᱨᱮ ᱥᱟᱵ ᱠᱟᱛᱮ ᱫᱩᱲᱩᱵ ᱦᱚᱪᱚ ᱠᱤᱫᱤᱧᱟᱭ, ᱛᱤᱸᱜᱩ ᱦᱚᱪᱚ ᱠᱤᱫᱤᱧᱟᱭ, ᱮᱱᱦᱚᱸ ᱵᱟᱝᱞᱟ ᱛᱮ ᱚᱱᱟ ᱯᱨᱟᱨᱛᱷᱚᱱᱟ ᱫᱚ ᱵᱟᱹᱧ ᱩᱭᱦᱟᱹᱨ ᱫᱟᱲᱮᱭᱟᱫᱟ, ᱵᱟᱹᱧ ᱢᱮᱱ ᱫᱟᱲᱮᱭᱟᱫᱟ᱾ ᱢᱤᱫᱴᱟᱝ ᱠᱟᱴᱟ ᱛᱮ ᱛᱤᱸᱜᱩ ᱠᱤᱫᱤᱧᱟᱭ ᱥᱤᱛᱩᱝ ᱨᱮ, ᱟᱨ ᱫᱟᱞ ᱫᱟᱞ ᱛᱮ ᱵᱟᱨ ᱢᱚᱠᱟ ᱦᱟᱯᱟᱭ ᱫᱟᱞ ᱨᱟᱹᱯᱩᱫ ᱠᱮᱜᱼᱟ ᱢᱟᱥᱴᱟᱨ᱾ ᱟᱨ ᱤᱱᱟᱹ ᱯᱚᱨᱚᱢ ᱫᱟᱞ ᱫᱟᱞ ᱛᱮ ᱤᱧ ᱫᱚᱧ ᱫᱟᱜ ᱯᱚᱴᱚᱢ ᱩᱛᱟᱹᱨ ᱮᱱᱟ᱾ ᱢᱮᱱᱠᱷᱟᱱ ᱵᱟᱝᱞᱟ ᱫᱚ ᱢᱩᱠᱷᱚᱥᱛᱚ ᱵᱟᱹᱧ ᱫᱟᱲᱮᱭᱟᱫᱟ᱾ ᱚᱱᱟ ᱫᱚ ᱱᱤᱛᱤᱧ ᱛᱟᱭᱚᱢ ᱛᱤᱧ ᱢᱩᱠᱷᱚᱥᱛᱚ ᱠᱮᱜᱼᱟ ᱨᱟᱜ ᱨᱟᱜ ᱛᱮ, ᱵᱚᱛᱚᱨ ᱛᱮ᱾ ᱚᱱᱟᱜᱤᱧ ᱟᱸᱡᱚᱢ ᱟᱹᱵᱤᱱ ᱠᱟᱱᱟ ᱡᱮ ᱥᱟᱱᱛᱟᱲ ᱟᱲᱟᱝ ᱜᱤᱫᱽᱨᱟᱹ ᱟᱭᱳ ᱟᱲᱟᱝ ᱛᱮ ᱚᱞᱚᱜ ᱯᱟᱲᱦᱟᱣ ᱵᱟᱝ ᱠᱟᱛᱮ ᱤᱧ ᱫᱚ ᱵᱟᱝᱞᱟ ᱛᱮ ᱚᱠᱟ ᱞᱮᱠᱟ ᱫᱟᱞ ᱛᱚᱞ ᱠᱟᱛᱮ ᱠᱚ ᱪᱮᱫ ᱦᱚᱪᱚ ᱞᱤᱫᱤᱧᱟ, ᱚᱱᱟ ᱫᱚ ᱱᱤᱛ ᱦᱚᱸ ᱵᱟᱹᱧ ᱦᱤᱲᱤᱧ ᱫᱟᱲᱮ ᱟᱠᱟᱫᱼᱟ᱾ ᱚᱱᱟ ᱫᱚ ᱱᱚᱣᱟ ᱛᱟᱦᱮᱸ ᱠᱟᱱᱟ᱾ সকালে উঠে আমি মনে মনে বলি, সারাদিন আমি যেন ভালো হয়ে চলি। আদেশ করেন যাহা মোর গুরুজনে, আমি যেন সেই কাজ করি ভালো মনে। ভাই বোন সকলেরে যেন ভালোবাসি, মোর লাগি ব্যথা নাহি পায় দাস দাসী। ভালো ছেলেদের সাথে মিশে করি খেলা, পড়ার সময় যেন নাহি করি অবহেলা। ᱟᱫᱚ ᱱᱚᱣᱟ ᱫᱚ ᱵᱟᱝᱞᱟ ᱛᱮ ᱱᱩᱱᱟᱹᱜ ᱮ ᱫᱟᱞ ᱠᱤᱫᱤᱧᱟ ᱢᱟᱥᱴᱟᱨ, ᱥᱤᱛᱩᱝ ᱨᱮ ᱛᱟᱥᱮ ᱠᱤᱫᱤᱧᱟᱭ, ᱢᱤᱫ ᱠᱟᱴᱟ ᱛᱮ ᱛᱤᱸᱜᱩ ᱠᱤᱫᱤᱧᱟᱭ, ᱫᱟᱞ ᱫᱟᱞ ᱛᱮ ᱦᱟᱯᱟ ᱴᱷᱮᱸᱜᱟ ᱨᱟᱹᱯᱩᱫ ᱮᱱᱟ, ᱟᱨ ᱫᱟᱞ ᱫᱟᱞ ᱛᱮ ᱫᱟᱜ ᱯᱚᱴᱚᱢ ᱦᱚᱪᱚ ᱠᱤᱫᱤᱧᱟᱭ, ᱟᱨ ᱩᱱ ᱫᱩᱧ ᱢᱩᱠᱷᱚᱥᱛᱚ ᱞᱟᱜᱼᱟ᱾ ᱩᱱ ᱫᱚ ᱱᱚᱣᱟ ᱯᱨᱚᱛᱤᱥᱳᱫᱷ ᱤᱧ ᱦᱟᱛᱟᱣ ᱞᱮᱫᱟ ᱢᱤᱫ ᱜᱤᱫᱽᱨᱟᱹ ᱨᱮ, ᱡᱩᱫᱤᱧ ᱦᱟᱨᱟ ᱵᱩᱨᱩᱜᱼᱟ, ᱡᱩᱫᱤᱧ ᱞᱟᱹᱴᱩᱜᱼᱟ, ᱤᱧᱟᱹᱜ ᱟᱭᱳ ᱟᱲᱟᱝ ᱛᱤᱧ ᱚᱞ ᱦᱚᱪᱚ ᱠᱚᱣᱟ, ᱤᱧᱟᱹᱜ ᱟᱭᱳ ᱟᱲᱟᱝ ᱛᱮ ᱫᱤᱥᱟᱹᱧ ᱩᱫᱩᱜ ᱟᱠᱚᱣᱟ, ᱟᱨ ᱢᱤᱫ ᱫᱤᱱ ᱵᱟᱝ ᱢᱤᱫ ᱫᱤᱱ ᱱᱚᱣᱟ ᱥᱟᱱᱛᱟᱲ ᱟᱲᱟᱝ, ᱱᱚᱣᱟ ᱡᱟᱱᱟᱢ ᱯᱟᱹᱨᱥᱤᱧ ᱥᱮᱬᱟᱭᱟ ᱟᱨ ᱱᱚᱣᱟ ᱛᱤᱧ ᱚᱞᱚᱜᱼᱟ᱾ ᱢᱮᱱᱠᱷᱟᱱ ᱢᱤᱫ ᱫᱤᱱ ᱦᱟᱨᱟᱭᱮᱱᱟᱹᱧ, ᱵᱩᱨᱩᱭᱮᱱᱟᱹᱧ, ᱥᱟᱱᱛᱟᱲ ᱛᱮ 1986 ᱨᱮ ᱥᱟᱱᱛᱟᱲ ᱛᱮ ᱨᱟᱸᱪᱤ ᱵᱤᱥᱥᱚᱵᱤᱫᱽᱫᱟᱞᱚᱭ ᱠᱷᱚᱱᱟᱜ ᱤᱧ ᱫᱚ ᱮᱢᱮᱧ ᱯᱟᱥ ᱠᱮᱜᱼᱟ 1986 ᱨᱮ᱾ ᱟᱨ 2008 ᱨᱤᱧ ᱪᱟᱞᱟᱣ ᱮᱱᱟ ᱥᱟᱱᱛᱤᱱᱤᱠᱮᱛᱚᱱ, ᱡᱟᱦᱟᱸ ᱨᱮ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ, ᱡᱟᱦᱟᱸ ᱨᱮ ᱵᱳᱞᱯᱩᱨ ᱨᱮ ᱥᱟᱱᱛᱤᱱᱤᱠᱮᱛᱚᱱᱮ ᱛᱷᱟᱯᱚᱱ ᱟᱠᱟᱫᱟ, ᱚᱸᱰᱮ ᱧᱟᱯᱟᱢᱤᱧ ᱪᱟᱞᱟᱣ ᱞᱮᱱᱟ ᱨᱚᱛᱷᱤᱱ ᱠᱤᱥᱠᱩ, ᱤᱱᱴᱟᱨᱱᱮᱥᱱᱟᱞ ᱥᱟᱱᱛᱟᱞᱤ ᱥᱤᱝᱜᱟᱨ, ᱩᱱᱤ ᱧᱟᱯᱟᱢ ᱞᱟᱹᱜᱤᱫ, ᱱᱮᱣᱛᱟ ᱞᱟᱹᱜᱤᱫ ᱤᱧ ᱪᱟᱞᱟᱣᱟ᱾ ᱟᱨ ᱚᱱᱟ ᱫᱚ ᱥᱟᱱᱛᱟᱲᱤ ᱯᱷᱤᱞᱢ ᱯᱷᱮᱥᱴᱤᱵᱷᱮᱞ ᱡᱟᱢᱥᱮᱫᱽᱯᱩᱨ ᱨᱤᱧ ᱥᱟᱯᱲᱟᱣ ᱞᱮᱫ ᱛᱟᱦᱮᱸ ᱠᱟᱱᱟ ᱯᱳᱭᱞᱳ᱾ ᱩᱱᱤᱧ ᱱᱮᱣᱛᱟ ᱞᱮᱫᱮᱭᱟ, ᱨᱚᱛᱷᱤᱱ ᱠᱤᱥᱠᱩ, ᱥᱟᱱᱛᱤᱱᱤᱠᱮᱛᱚᱱ ᱨᱮᱱ ᱥᱴᱩᱰᱮᱱᱴ ᱯᱟᱹᱴᱷᱩᱣᱟᱹ᱾ ᱟᱨ ᱩᱱ ᱡᱚᱠᱷᱚᱡ ᱜᱮ ᱚᱱᱟ ᱥᱟᱱᱛᱤᱱᱤᱠᱮᱛᱚᱱ ᱠᱷᱚᱱ ᱠᱤᱛᱟᱹᱵ ᱤᱧ ᱟᱹᱜᱩ ᱠᱮᱜᱼᱟ᱾ ᱚᱱᱟ ᱫᱚ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱜᱤᱛᱟᱧᱡᱚᱞᱤ᱾ ᱢᱮᱱᱠᱷᱟᱱ ᱚᱱᱟ ᱜᱤᱛᱟᱧᱡᱚᱞᱤ ᱤᱧ ᱯᱚᱲᱦᱟᱣ ᱠᱮᱫᱟ, ᱥᱤᱧ ᱧᱤᱫᱟᱹᱧ ᱯᱚᱲᱦᱟᱣ ᱠᱮᱫᱟ᱾ ᱚᱱᱟ ᱯᱚᱲᱦᱟᱣ ᱛᱮ, ᱵᱩᱡᱷᱟᱹᱣ ᱛᱮ 8 ᱵᱚᱪᱷᱚᱨ ᱞᱟᱜᱟᱣ ᱮᱱᱟ᱾ ᱚᱱᱟ 4 ᱵᱚᱪᱷᱚᱨ ᱞᱟᱜᱟᱣ ᱮᱱᱟ, ᱥᱚᱨᱤ, 4 ᱵᱚᱪᱷᱚᱨ᱾ 2008 ᱨᱤᱧ ᱟᱹᱜᱩ ᱞᱮᱫᱟ ᱚᱱᱟ ᱯᱚᱛᱚᱵ, ᱤᱝᱞᱤᱥ ᱛᱮ ᱚᱱᱩᱵᱟᱫ ᱟᱠᱟᱱᱟ ᱜᱤᱛᱟᱧᱡᱚᱞᱤ, ᱥᱚᱝ ᱚᱯᱷᱟᱨᱤᱝ, ᱟᱨ ᱵᱟᱝᱞᱟ ᱛᱮᱫᱚ ᱜᱤᱛᱟᱧᱡᱚᱞᱤ᱾ ᱚᱱᱟ ᱤᱝᱞᱤᱥ ᱤᱧ ᱯᱚᱲᱦᱟᱣ ᱠᱮᱫᱟ, ᱵᱟᱝᱞᱟᱧ ᱯᱚᱲᱦᱟᱣ ᱠᱮᱫᱟ, 4 ᱵᱚᱪᱷᱚᱨ ᱞᱟᱜᱟᱣ ᱮᱱᱟ᱾ 2012 ᱨᱮ ᱤᱧ ᱫᱚ ᱥᱟᱱᱛᱤᱱᱤᱠᱮᱛᱚᱱ ᱨᱮ ᱢᱟᱨᱟᱝ ᱯᱮᱲᱟ ᱞᱮᱠᱟᱛᱮ ᱠᱚ ᱱᱮᱣᱛᱟ ᱞᱤᱫᱤᱧᱟ᱾ ᱟᱨ ᱩᱱ ᱫᱚ ᱚᱱᱟ ᱜᱤᱛᱟᱧᱡᱚᱞᱤ ᱛᱚᱨᱡᱚᱢᱟ, ᱚᱱᱩᱵᱟᱫ ᱨᱮᱭᱟᱜ ᱚᱸᱰᱮ ᱯᱳᱭᱞᱳ ᱚᱸᱰᱮ 10ᱴᱤ ᱜᱚᱴᱟᱝ ᱠᱚᱵᱤᱛᱟ ᱚᱱᱟ ᱚᱞ ᱠᱟᱛᱮ ᱚᱸᱰᱮᱧ ᱯᱚᱲᱦᱟᱣ ᱟᱸᱡᱚᱢᱟᱫ ᱠᱚᱣᱟ᱾ ᱟᱹᱰᱤ ᱢᱟᱨᱟᱝ ᱤᱧᱟᱹᱜ ᱡᱤᱵᱚᱱ ᱨᱮᱭᱟᱜ ᱜᱷᱚᱴᱚᱱᱟ, ᱤᱧᱟᱹᱜ ᱡᱤᱵᱚᱱ ᱨᱮᱭᱟᱜ ᱱᱩᱱ ᱢᱟᱨᱟᱝ ᱴᱟᱨᱱᱤᱝ ᱯᱚᱭᱮᱱᱴ ᱦᱩᱭᱱᱟ, ᱱᱩᱱ ᱢᱟᱨᱟᱝ ᱢᱤᱫᱴᱟᱝ ᱢᱟᱹᱱ ᱥᱚᱢᱢᱟᱱᱤᱧ ᱧᱟᱢᱟ, ᱱᱚᱣᱟ ᱫᱚ ᱵᱟᱹᱧ ᱫᱤᱥᱟᱹ ᱞᱮᱫᱟ᱾ ᱵᱷᱟᱹᱵᱤᱛ ᱵᱟᱝ ᱛᱟᱦᱮᱸ ᱠᱟᱱᱟ᱾ ᱚᱱᱟ ᱡᱟᱦᱟᱸᱭ ᱥᱟᱱᱛᱤᱱᱤᱠᱮᱛᱚᱱ ᱨᱮ ᱯᱟᱹᱴᱷᱩᱣᱟᱹ ᱠᱚᱲᱟ ᱠᱩᱲᱤ ᱠᱚ ᱤᱧ ᱫᱚ ᱢᱟᱨᱟᱝ ᱯᱮᱲᱟ ᱞᱮᱠᱟᱛᱮ ᱠᱚ ᱱᱮᱣᱛᱟ ᱞᱤᱫᱤᱧᱟ, ᱟᱨ ᱚᱱᱟ ᱡᱟᱦᱟᱸ ᱯᱨᱚᱛᱤᱞᱤᱯᱤ, ᱥᱟᱱᱛᱤᱱᱤᱠᱮᱛᱚᱱ ᱨᱮᱭᱟᱜ ᱯᱨᱚᱛᱤᱞᱤᱯᱤ, ᱚᱱᱟ ᱥᱚᱵᱷᱟ ᱨᱮ, ᱠᱚᱱᱯᱷᱟᱨᱮᱱᱥ ᱦᱚᱞ ᱨᱮ ᱱᱚᱜᱼᱚ ᱱᱚᱣᱟ ᱜᱤᱛᱟᱧᱡᱚᱞᱤ ᱨᱮᱭᱟᱜ ᱛᱚᱨᱡᱚᱢᱟᱧ ᱟᱸᱡᱚᱢ ᱠᱚ ᱛᱟᱦᱮᱱᱟ᱾ ᱚᱱᱟ ᱫᱚ ᱱᱚᱝᱠᱟᱧ ᱛᱚᱨᱡᱚᱢᱟ ᱞᱮᱫᱟ, ᱚᱱᱟ ᱫᱤᱥᱚᱢ ᱥᱟᱢᱟᱝ ᱨᱮ ᱟᱹᱵᱤᱱᱟᱜ ᱴᱤᱵᱷᱤ ᱪᱮᱱᱮᱞ ᱢᱟᱫᱽᱫᱷᱚᱢ ᱛᱮ ᱱᱚᱣᱟ ᱨᱚᱲ ᱥᱟᱱᱟᱧᱟ᱾ ᱚᱱᱟ ᱫᱚ ᱛᱟᱦᱮᱸ ᱠᱟᱱᱟ, মেঘের পরে মেঘ জমেছে, আঁধার করে আছে, আমায় কেন বসিয়া রাখো একা দুয়ারের পাশে? কাজের দিনে নানা কাজে থাকি আমি নানা লোকের মাঝে, আজ আমি যে বসে আছি তোমারই আশপাশে। ᱚᱱᱟ ᱫᱚ ᱥᱟᱱᱛᱟᱲᱤ ᱱᱚᱝᱠᱟᱧ ᱛᱚᱨᱡᱚᱢᱟ ᱠᱮᱜᱼᱟ, ᱨᱤᱢᱤᱞ ᱪᱮᱛᱟᱱ ᱨᱤᱢᱤᱞ ᱫᱚᱞᱚᱵ ᱫᱚᱞᱚᱵ, ᱧᱩᱛᱟᱹᱛ ᱠᱟᱛᱮ ᱦᱤᱡᱩᱜᱼᱟ ᱡᱩᱣᱟᱹᱨ ᱡᱩᱣᱟᱹᱨ, ᱤᱧ ᱫᱚ ᱪᱟᱜ ᱮᱢ ᱫᱩᱲᱩᱵ ᱦᱚᱪᱚ ᱟᱠᱟᱫᱤᱧᱟ ᱮᱠᱞᱟ ᱵᱟᱦᱨᱮ ᱫᱩᱣᱟᱹᱨ? ᱠᱟᱹᱢᱤ ᱫᱤᱱ ᱨᱮ ᱟᱹᱰᱤ ᱠᱟᱹᱢᱤ, ᱛᱟᱦᱮᱱᱟᱹᱧ ᱦᱚᱲ ᱠᱚ ᱛᱟᱞᱟᱨᱮ, ᱛᱮᱦᱮᱧ ᱤᱧ ᱫᱚᱧ ᱦᱟᱹᱯᱤᱫ ᱟᱠᱟᱱ ᱟᱢᱟᱜ ᱛᱟᱹᱱᱤ ᱛᱟᱸᱜᱟᱜ ᱨᱮ᱾ ᱱᱚᱣᱟ ᱡᱚᱠᱷᱚᱱᱤᱧ ᱟᱸᱡᱚᱢᱟᱫ ᱠᱚᱣᱟ, ᱩᱱ ᱫᱚ ᱯᱩᱨᱟᱹ ᱦᱚᱞ ᱨᱮᱱ ᱡᱟᱦᱟᱸᱭ ᱯᱟᱹᱴᱷᱩᱣᱟᱹ ᱠᱚ ᱢᱟᱱᱛᱮ ᱠᱚ ᱛᱟᱦᱮᱸ ᱠᱟᱱᱟ, ᱢᱚᱦᱟᱥᱚᱭ ᱠᱚ ᱛᱟᱦᱮᱸ ᱠᱟᱱᱟ, ᱛᱤᱸᱜᱩᱭᱮᱱᱟ ᱠᱚ ᱟᱨ ᱛᱤ ᱛᱷᱟᱭᱚ ᱠᱟᱛᱮ ᱚᱱᱟ ᱥᱟᱫᱷᱩ, ᱥᱟᱫᱷᱩ, ᱥᱟᱫᱷᱩ ᱚᱱᱟ ᱠᱚ ᱥᱟᱨᱦᱟᱣ ᱠᱤᱫᱤᱧᱟ᱾ ᱤᱱᱟᱹ ᱢᱤᱫ ᱥᱚᱯᱛᱟ ᱯᱚᱨᱮ ᱠᱷᱟᱱ ᱜᱮ ᱪᱤᱴᱷᱤᱧ ᱧᱟᱢ ᱠᱮᱫᱟ, ᱰᱟᱠᱛᱟᱨ ᱨᱟᱢ ᱠᱩᱢᱟᱨ ᱵᱚᱱᱫᱳᱯᱟᱫᱽᱫᱷᱟᱭ, ᱡᱟᱦᱟᱸᱭ ᱠᱳᱞᱠᱟᱛᱟ ᱨᱮ ᱛᱟᱦᱮᱱᱟᱭ, ᱵᱤᱥᱥᱚ ᱵᱷᱟᱨᱚᱛᱤ ᱨᱤᱱ ᱩᱱᱤ ᱡᱟᱦᱟᱸᱭ ᱯᱨᱚᱠᱟᱥᱚᱱ ᱯᱟᱵᱽᱞᱤᱠᱮᱥᱚᱱ ᱰᱤᱯᱟᱨᱴᱢᱮᱱᱴ ᱨᱤᱱ ᱰᱟᱭᱨᱮᱠᱴᱚᱨ, ᱚᱸᱰᱮ ᱤᱧ ᱟᱫᱚ ᱪᱤᱴᱷᱤᱧ ᱧᱟᱢ ᱠᱮᱫᱟ ᱡᱮ ᱵᱟᱝᱢᱟ ᱟᱢ ᱥᱟᱱᱛᱟᱲᱤ ᱚᱞᱪᱤᱠᱤ ᱛᱮ ᱟᱢᱮᱢ ᱛᱚᱨᱡᱚᱢᱟ ᱟᱠᱟᱫ ᱜᱤᱛᱟᱧᱡᱚᱞᱤ, ᱟᱢ ᱴᱷᱮᱱ ᱚᱱᱩᱢᱚᱛᱤ ᱞᱤᱧ ᱠᱷᱚᱡᱚᱜ ᱠᱟᱱᱟ, ᱯᱟᱱᱰᱩᱞᱤᱯᱤ ᱡᱚᱢᱟᱭ ᱯᱮ᱾ ᱛᱟᱦᱞᱮ ᱚᱱᱟ ᱯᱟᱱᱰᱩᱞᱤᱯᱤ ᱫᱚ ᱚᱱᱟᱧ ᱡᱚᱢᱟ ᱠᱮᱫᱟ, ᱟᱨ ᱚᱱᱟ ᱫᱚ 100 ᱵᱚᱪᱷᱚᱨ ᱯᱩᱨᱟᱹᱜ ᱠᱟᱱ ᱛᱟᱦᱮᱱᱟ᱾ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱜᱤᱛᱟᱧᱡᱚᱞᱤ 1913 ᱥᱟᱞ ᱨᱮ ᱯᱨᱚᱛᱷᱚᱢ ᱵᱷᱟᱨᱚᱛ ᱨᱮᱱ ᱱᱟᱜᱚᱨᱤᱭᱟᱹ ᱥᱟᱦᱤᱛᱛᱚ ᱥᱟᱶᱦᱮᱫ ᱨᱮ ᱥᱤᱨᱯᱟᱹᱭ ᱧᱟᱢ ᱞᱮᱫᱟ, ᱱᱳᱵᱮᱞ ᱯᱨᱟᱭᱤᱡᱽ, ᱚᱱᱟ ᱫᱚ 1913 ᱥᱟᱞ ᱨᱮ᱾ ᱟᱨ ᱚᱱᱟ ᱫᱚ ᱤᱝᱨᱮᱡᱤ ᱛᱮ ᱛᱚᱨᱡᱚᱢᱟ ᱞᱮᱱᱟ, ᱚᱱᱟ ᱫᱚ 1912 ᱨᱮ᱾ ᱤᱧ ᱫᱚ 2012 ᱨᱮ ᱡᱚᱠᱷᱚᱱ 100 ᱵᱚᱪᱷᱚᱨ ᱯᱩᱨᱟᱹᱜ ᱠᱟᱱᱟ, ᱩᱱ ᱫᱚ ᱱᱚᱣᱟ ᱫᱚ ᱤᱧ ᱨᱮᱱ ᱵᱤᱴᱤ ᱫᱚ, ᱤᱧ ᱨᱮᱱ ᱢᱟᱨᱟᱝ ᱵᱤᱴᱤ ᱱᱤᱛᱤᱥᱟ ᱵᱮᱥᱨᱟ, ᱩᱱᱤ ᱫᱚ ᱟᱢᱮᱨᱤᱠᱟ ᱠᱷᱚᱡᱟᱜ ᱯᱚᱲᱦᱟᱣ ᱠᱟᱛᱮ ᱨᱩᱣᱟᱹᱲ ᱠᱟᱱᱟᱭ, ᱩᱱᱤ ᱫᱚ, ᱦᱮᱸ, USA, America ᱨᱮᱭᱟᱜ ᱦᱟᱨᱵᱷᱟᱨᱰ ᱤᱭᱩᱱᱤᱵᱷᱟᱨᱥᱤᱴᱤ ᱨᱮ ᱤᱠᱳᱱᱚᱢᱤᱥᱴ ᱵᱮᱱᱟᱣ ᱠᱟᱛᱮ ᱦᱮᱡ ᱮᱱᱟᱭ, ᱡᱟᱦᱟᱸᱭ ᱵᱟᱝᱢᱟ ᱰᱟᱠᱛᱟᱨ ᱚᱢᱚᱨᱛᱚ ᱥᱮᱱ ᱱᱳᱵᱮᱞ ᱯᱨᱟᱭᱤᱡᱽ ᱮ ᱧᱟᱢ ᱟᱠᱟᱫᱟ᱾ ᱩᱱᱤ ᱜᱮ ᱩᱱᱤ ᱨᱮᱱ ᱜᱩᱨᱩ, ᱩᱱᱤᱭᱟᱜ ᱯᱟᱴ ᱮ ᱯᱚᱲᱦᱟᱣ ᱠᱮᱫᱮᱭᱟ᱾ ᱟᱨ 2 ᱥᱮᱨᱢᱟ ᱯᱚᱨᱮ ᱩᱱᱤ ᱟᱢᱮᱨᱤᱠᱟ ᱠᱷᱚᱱᱮ ᱨᱩᱣᱟᱹᱲ ᱮᱱᱟ ᱠᱳᱞᱠᱟᱛᱟ᱾ ᱠᱳᱞᱠᱟᱛᱟ ᱠᱷᱚᱱ ᱟᱞᱮ ᱡᱷᱟᱲᱠᱷᱚᱸᱰ ᱡᱟᱢᱥᱮᱫᱽᱯᱩᱨ, ᱩᱱ ᱫᱚ ᱵᱤᱴᱤ ᱫᱟᱨᱟᱢᱫᱟ ᱮᱭᱟᱨᱯᱳᱨᱴ ᱫᱚᱢ ᱫᱚᱢᱤᱧ ᱪᱟᱞᱟᱣᱟ᱾ ᱟᱨ ᱚᱱᱟ ᱛᱟᱹᱨᱤᱠᱷ ᱛᱟᱦᱮᱸ ᱠᱟᱱᱟ 12/12/12, ᱛᱟᱹᱨᱤᱠᱷ 12, ᱰᱤᱥᱮᱢᱵᱚᱨ ᱢᱟᱹᱦᱤᱱᱟ 12, 2012, 100 ᱵᱚᱪᱷᱚᱨ ᱦᱩᱭᱱᱟ ᱚᱱᱟ ᱦᱤᱞᱳᱜ᱾ ᱟᱨ ᱚᱱᱟᱜᱮ ᱤᱧ ᱯᱟᱱᱰᱩᱞᱤᱯᱤ ᱚᱞ ᱪᱤᱠᱤ ᱛᱮ ᱥᱟᱱᱛᱟᱲᱤ ᱛᱚᱨᱡᱚᱢᱟ ᱜᱤᱛᱟᱧᱡᱚᱞᱤ, ᱩᱱᱤ ᱰᱟᱠᱛᱟᱨ ᱨᱟᱢ ᱠᱩᱢᱟᱨ ᱵᱚᱱᱫᱳᱯᱟᱫᱽᱫᱷᱟᱭ ᱚᱸᱰᱮ ᱜᱮ ᱠᱳᱞᱠᱟᱛᱟᱧ ᱡᱚᱢᱟ ᱟᱫᱮᱭᱟ᱾ ᱤᱧᱟᱹᱜ ᱨᱟᱹᱥᱠᱟᱹ ᱫᱚ ᱠᱟᱱᱟ ᱡᱮ ᱱᱚᱣᱟ ᱫᱚ ᱠᱤᱛᱟᱹᱵ ᱪᱷᱟᱯᱟᱭᱮᱱᱟ ᱚᱞ ᱪᱤᱠᱤ ᱛᱮ, ᱥᱟᱱᱛᱟᱲᱤ ᱚᱱᱩᱵᱟᱫ ᱮᱱᱟ, ᱟᱨ ᱚᱱᱟ ᱫᱚ 9 ᱵᱟᱹᱭᱥᱟᱹᱠᱷ, 25 ᱵᱟᱹᱭᱥᱟᱹᱠᱷ ᱛᱟᱹᱨᱤᱠᱷ ᱛᱟᱦᱮᱸ ᱠᱟᱱᱟ ᱤᱝᱨᱮᱡᱤ 9 ᱢᱮ, ᱟᱨ ᱥᱟᱱᱛᱤᱱᱤᱠᱮᱛᱚᱱ ᱨᱮ ᱱᱚᱰᱮ ᱤᱧ ᱤᱱଭିᱴᱮᱥᱚᱱ ᱠᱚ ᱮᱢᱟᱫᱤᱧᱟ᱾ ᱤᱧ ᱨᱮᱱ ᱡᱩᱨᱤ ᱠᱩᱱᱛᱤ ᱵᱮᱥᱨᱟ, ᱢᱟᱹᱱᱤᱡ ᱠᱩᱱᱛᱤ ᱵᱮᱥᱨᱟ, ᱛᱤᱨᱤ ᱡᱩᱨᱤ ᱞᱤᱧ ᱪᱟᱞᱟᱣ ᱮᱱᱟ ᱟᱹᱞᱤᱧ ᱜᱮ ᱥᱟᱱᱛᱤᱱᱤᱠᱮᱛᱚᱱ᱾ ᱟᱨ ᱚᱸᱰᱮ ᱫᱚ ᱟᱹᱞᱤᱧ ᱱᱚᱣᱟ ᱥᱤᱨᱯᱷᱟᱹ ᱠᱚ ᱮᱢᱟᱫᱤᱧᱟ, ᱤᱱᱴᱟᱨᱱᱮᱥᱱᱟᱞ, ᱢᱟᱱᱮ ᱡᱮᱜᱮᱛ ᱡᱟᱠᱟᱛ ᱱᱚᱣᱟ ᱥᱤᱨᱯᱷᱟᱹ ᱠᱚ ᱮᱢᱟᱫᱤᱧᱟ, ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱮᱣᱟᱨᱰ, ᱚᱱᱟ ᱥᱤᱨᱯᱷᱟᱹ ᱠᱚ ᱮᱢᱟᱫᱤᱧᱟ᱾ ᱩᱱ ᱫᱚ ᱥᱮᱫᱟᱭ ᱠᱟᱛᱷᱟᱧ ᱩᱭᱦᱟᱹᱨ ᱞᱮᱫ ᱛᱟᱦᱮᱸ ᱠᱟᱱᱟ, ᱤᱧᱟᱹᱜ ᱵᱚᱭᱚᱥ ᱛᱟᱦᱮᱸ ᱠᱟᱱᱟ 5 ᱵᱚᱪᱷᱚᱨ᱾ ᱩᱱ ᱫᱚ ᱚᱱᱮ ᱚᱱᱟ ᱠᱚᱵᱤᱛᱟ ᱥᱤᱥᱩᱨ ᱯᱨᱟᱨᱛᱷᱚᱱᱟ ᱵᱟᱝᱞᱟᱛᱮ, সকালে উঠিয়া আমি মনে মনে বলি, সারাদিন আমি যেন ভালো হয়ে চলি। আদেশ করেন যাহা মোর গুরুজনে, আমি যেন সেই কাজ করি ভালো মনে। ᱚᱱᱟ ᱡᱚᱠᱷᱚᱱᱤᱧ ᱨᱤᱯᱤᱴ ᱠᱮᱜᱼᱟ ᱟᱨ ᱠᱟᱹᱦᱱᱤᱧ ᱞᱟᱹᱭᱟᱫ ᱠᱚᱣᱟ, ᱩᱱ ᱫᱚ ᱡᱚᱛᱚ ᱦᱚᱲᱟᱜ ᱢᱮᱫ ᱫᱟᱜ ᱡᱚᱨᱚᱭᱮᱱᱟ᱾ ᱤᱧ ᱦᱚᱸ ᱨᱟᱜ ᱨᱟᱜ ᱛᱮ ᱱᱚᱣᱟ ᱚᱱᱚᱬᱦᱮ, ᱱᱚᱣᱟ ᱠᱚᱵᱤᱛᱟ ᱯᱟᱴ ᱤᱧ ᱟᱸᱡᱚᱢᱟᱫ ᱠᱚᱣᱟ ᱟᱨ ᱚᱱᱟ ᱥᱤᱨᱯᱷᱟᱹ ᱠᱚ ᱮᱢᱟᱫᱤᱧᱟ᱾ ᱤᱧᱟᱹᱜ ᱡᱤᱭᱚᱱ ᱨᱮᱭᱟᱜ ᱡᱚᱛᱚ ᱠᱷᱚᱱ ᱢᱟᱨᱟᱝ ᱥᱤᱨᱯᱷᱟᱹ ᱫᱚ ᱦᱩᱭᱩᱜ ᱠᱟᱱᱟ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨᱟᱜ ᱡᱟᱦᱟᱸ ᱜᱤᱛᱟᱧᱡᱚᱞᱤ, ᱚᱱᱟ ᱯᱳᱭᱞᱳ ᱱᱚᱣᱟ ᱵᱷᱟᱨᱚᱛ ᱫᱤᱥᱚᱢ ᱨᱤᱱ ᱢᱟᱹᱱᱢᱤ ᱞᱮᱠᱟᱛᱮ, ᱥᱟᱱᱛᱟᱲᱤ ᱯᱟᱹᱨᱥᱤ ᱞᱮᱠᱟᱛᱮ ᱤᱧᱟᱹᱜ ᱛᱚᱨᱡᱚᱢᱟ ᱠᱚ ᱢᱟᱱᱟᱣ ᱵᱟᱛᱟᱣ ᱠᱮᱜᱼᱟ᱾ ᱟᱨ 25ᱥᱮ ᱵᱳᱭᱥᱟᱠᱷ 9 ᱢᱮ 2014 ᱨᱮᱫᱚ ᱤᱧ ᱫᱚ ᱵᱳᱞᱯᱩᱨ ᱥᱟᱱᱛᱤᱱᱤᱠᱮᱛᱚᱱ ᱨᱮ ᱚᱸᱰᱮ ᱜᱮᱠᱚ ᱢᱟᱹᱱ ᱨᱩᱣᱟᱹᱲ ᱠᱤᱫᱤᱧᱟ᱾ ᱚᱱᱠᱟᱜᱮ ᱟᱹᱰᱤ ᱟᱭᱢᱟ ᱤᱧ ᱫᱚ ᱜᱷᱟᱴᱥᱤᱞᱟᱹ ᱠᱚᱞᱮᱡᱽ ᱨᱮ ᱯᱚᱲᱦᱟᱜ ᱥᱟᱱᱟ ᱞᱤᱫᱤᱧ᱾ 1976 ᱨᱮ ᱤᱧ ᱫᱚ ᱵᱚᱞᱮ ᱚᱸᱰᱮ ᱫᱚ ᱢᱟᱱᱮ ᱢᱮᱴᱨᱤᱠ ᱤᱧ ᱯᱟᱥ ᱞᱮᱫᱟ᱾ ᱢᱮᱱᱠᱷᱟᱱ ᱢᱮᱴᱨᱤᱠ ᱡᱚᱠᱷᱚᱱᱤᱧ ᱯᱟᱥ ᱠᱮᱫᱟ, ᱩᱱ ᱫᱚ ᱠᱚᱞᱮᱡᱽ ᱯᱚᱲᱦᱟᱜ ᱥᱟᱱᱟ ᱞᱤᱫᱤᱧᱟ, ᱢᱮᱱᱠᱷᱟᱱ ᱠᱚᱞᱮᱡᱽ ᱯᱚᱲᱦᱟᱣ ᱨᱮᱭᱟᱜ ᱫᱟᱣ ᱵᱟᱹᱧ ᱧᱟᱢ ᱞᱮᱫᱟ᱾ ᱟᱹᱰᱤ ᱨᱮᱸᱜᱮᱡ ᱠᱷᱟᱹᱛᱤᱨ ᱤᱧ ᱵᱟᱵᱟ ᱯᱚᱧᱪᱟᱭᱮᱛ ᱥᱮᱵᱚᱠ, ᱜᱨᱟᱢ ᱥᱮᱵᱚᱠ ᱮ ᱪᱟᱹᱠᱨᱤ ᱛᱟᱦᱮᱱ ᱟᱨ ᱱᱟᱞᱦᱟ ᱛᱩᱢᱟᱹᱞ ᱠᱟᱛᱮ ᱤᱧ ᱟᱭᱳ ᱫᱚ ᱜᱤᱫᱽᱨᱟᱹ ᱠᱚᱭ ᱟᱹᱥᱩᱞ ᱠᱚ ᱛᱟᱦᱮᱱ᱾ ᱚᱱᱟᱛᱮ ᱟᱞᱮᱨᱮᱱ ᱟᱹᱰᱤ ᱵᱚᱭᱦᱟ ᱢᱤᱥᱤ ᱥᱠᱩᱞ ᱵᱟᱠᱚ ᱪᱟᱞᱟᱣ ᱫᱟᱲᱮᱭᱟᱫᱟ, ᱚᱠᱚᱭ ᱦᱚᱸ ᱠᱚᱞᱮᱡᱽ ᱫᱚ ᱵᱟᱠᱚ ᱞᱮᱵᱮᱫ ᱫᱟᱲᱮᱭᱟᱫᱟ᱾ ᱟᱞᱮ ᱟᱴᱴᱤ ᱢᱚᱫᱽᱫᱷᱮ ᱨᱮ ᱯᱩᱱᱭᱟᱹ ᱵᱚᱭᱦᱟ ᱯᱩᱱᱭᱟᱹ ᱢᱤᱥᱤ ᱨᱮ ᱤᱧ ᱮᱠᱞᱟ ᱜᱮ ᱦᱚᱲ ᱴᱷᱮᱱ ᱠᱚᱭ ᱠᱚᱭ ᱠᱟᱛᱮ ᱤᱧ ᱦᱚᱲᱤᱧ ᱠᱚᱭ ᱠᱮᱫ ᱠᱚᱣᱟ, ᱫᱮᱱ ᱠᱤᱛᱟᱹᱵ ᱤᱢᱟᱹᱧ ᱯᱮ, ᱫᱮᱱ ᱠᱤᱛᱟᱹᱵ ᱠᱤᱨᱤᱧᱟᱹᱧ ᱯᱮ᱾ ᱟᱨ ᱚᱱᱠᱟᱛᱮ ᱤᱧ ᱫᱚ ᱢᱮᱴᱨᱤᱠ ᱯᱟᱥ ᱠᱟᱛᱮ ᱟᱞᱮ ᱚᱲᱟᱜ ᱨᱮᱱ ᱫᱚ ᱤᱧ ᱫᱚ ᱵᱟᱠᱚ ᱯᱟᱲᱦᱟᱣ ᱞᱤᱫᱤᱧᱟ᱾ ᱢᱮᱱᱠᱷᱟᱱ ᱦᱟᱱᱟ ᱢᱩᱥᱟᱵᱚᱱᱤ ᱡᱟᱯᱟᱜ ᱨᱮ ᱵᱟᱹᱨᱤᱭᱟᱹ ᱥᱩᱨ ᱨᱮ ᱞᱟᱹᱴᱤᱭᱟᱹ, ᱤᱧ ᱦᱟᱛᱚᱢ, ᱤᱧ ᱠᱩᱢᱟᱹᱝ, ᱩᱱᱠᱤᱱ ᱨᱮᱱ ᱜᱤᱫᱽᱨᱟᱹ ᱯᱤᱫᱽᱨᱟᱹ ᱵᱟᱠᱚ ᱛᱟᱦᱮᱸ ᱠᱟᱱᱟ᱾ ᱚᱸᱰᱮᱧ ᱪᱟᱞᱟᱣ ᱮᱱᱟ ᱟᱨᱤᱧ ᱢᱮᱛᱟᱭ ᱠᱟᱱᱟ, ᱤᱧ ᱫᱚ ᱫᱷᱚᱨᱚᱢ ᱵᱮᱴᱟ, ᱢᱟᱱᱟᱣᱤᱧ ᱵᱤᱱ, ᱤᱧ ᱫᱚ ᱠᱚᱞᱮᱡᱽ ᱨᱮ ᱯᱟᱲᱦᱟᱜ ᱥᱟᱱᱟᱧ ᱠᱟᱱᱟ, ᱟᱞᱮ ᱫᱚ ᱟᱹᱰᱤ ᱨᱮᱸᱜᱮᱡ ᱦᱚᱲ, ᱤᱧ ᱫᱚ ᱠᱚᱞᱮᱡᱽ ᱨᱮ ᱵᱟᱠᱚ ᱯᱟᱲᱦᱟᱣᱤᱧ ᱠᱟᱱᱟ᱾ ᱩᱱᱠᱤᱱ ᱠᱤᱱ ᱫᱟᱭᱟᱭᱮᱱᱟ, ᱫᱩᱞᱟᱹᱲ ᱟᱹᱫᱤᱧᱟ ᱠᱤᱱ᱾ ᱟᱨ ᱜᱷᱟᱴᱥᱤᱞᱟᱹ ᱠᱚᱞᱮᱡᱽ ᱨᱮ 1977 ᱥᱟᱞ ᱨᱮ ᱠᱚᱢᱟᱨᱥ ᱨᱤᱧ ᱯᱟᱲᱦᱟᱣᱮᱱᱟ᱾ ᱱᱟᱭᱤᱴ ᱠᱚᱞᱮᱡᱽ ᱢᱩᱥᱟᱵᱚᱱᱤ ᱠᱷᱚᱱ ᱱᱚᱰᱮ 14 ᱠᱤᱞᱳᱢᱤᱴᱟᱨ ᱥᱟᱭᱠᱮᱞ ᱛᱮ ᱧᱤᱫᱟᱹᱧ ᱪᱟᱞᱟᱜ ᱛᱟᱦᱮᱱ᱾ 11 ᱵᱟᱡᱟ ᱧᱤᱫᱟᱹᱧ ᱪᱷᱩᱴᱤᱜᱼᱟ ᱟᱨ 1 ᱵᱟᱡᱟ ᱧᱤᱫᱟᱹᱧ ᱦᱤᱡᱩᱜ ᱛᱟᱦᱮᱱ᱾ ᱚᱱᱠᱟᱛᱮ ᱤᱧ ᱫᱚ ᱟᱭᱠᱚᱢ ᱤᱧ ᱯᱟᱥ ᱠᱮᱜᱼᱟ, ᱵᱤᱠᱚᱢ ᱤᱧ ᱯᱟᱥ ᱠᱮᱜᱼᱟ᱾ ᱜᱷᱟᱴᱥᱤᱞᱟᱹ ᱠᱚᱞᱮᱡᱽ ᱨᱮ ᱞᱤᱰᱟᱨᱥᱤᱯ ᱠᱮᱜᱼᱟᱹᱧ᱾ 1981 ᱨᱮ, 1981 ᱨᱮ ᱥᱴᱩᱰᱮᱱᱴ ᱤᱭᱩᱱᱤᱭᱚᱱ ᱨᱤᱧ ᱛᱤᱸᱜᱩᱭᱮᱱᱟ᱾ ᱢᱮᱱᱠᱷᱟᱱ ᱥᱴᱩᱰᱮᱱᱴ ᱤᱭᱩᱱᱤᱭᱚᱱ ᱨᱤᱧ ᱡᱚᱠᱷᱚᱱᱤᱧ ᱛᱤᱸᱜᱩᱭᱮᱱᱟ ᱵᱷᱳᱴ ᱨᱮ, ᱮᱱᱠᱷᱟᱱ president, vice president, general secretary, joint secretary, ᱟᱞᱮ ᱯᱩᱱ ᱦᱚᱲᱤᱧ ᱛᱤᱸᱜᱩ ᱠᱮᱫ ᱠᱚᱣᱟ ᱚᱱᱟ ᱠᱚᱞᱮᱡᱽ ᱨᱮ᱾ ᱤᱧᱟᱹᱜ ᱞᱤᱰᱟᱨᱥᱤᱯ, ᱤᱧᱟᱹᱜ ᱟᱹᱭᱩᱨ ᱛᱮ, ᱤᱧᱟᱹᱜ ᱫᱤᱥᱟᱹ ᱩᱫᱩᱜ ᱛᱮ ᱤᱧ ᱯᱩᱱᱭᱟᱹ ᱞᱮ ᱵᱷᱳᱴ ᱨᱮᱞᱮ ᱫᱟᱲᱮ ᱫᱟᱲᱮᱭᱮᱱᱟ᱾ ᱟᱨ ᱪᱷᱟᱹᱛᱤᱠ ᱡᱟᱹᱛᱤ ᱫᱤᱠᱩ ᱠᱚ ᱩᱱᱠᱩᱣᱟᱜ ᱥᱴᱩᱰᱮᱱᱴ ᱤᱭᱩᱱᱤᱭᱚᱱ ᱠᱚᱧ ᱦᱟᱨᱟᱣ ᱠᱮᱫ ᱠᱚᱣᱟ᱾ ᱤᱧ ᱡᱤᱛᱠᱟᱹᱨ ᱮᱱᱟ, ᱤᱧ ᱡᱮᱱᱟᱨᱮᱞ ᱥᱮᱠᱨᱮᱴᱟᱨᱤ, ᱥᱟᱫᱷᱟᱨᱚᱱ ᱥᱚᱢᱯᱟᱫᱚᱠ ᱱᱤᱨᱵᱟᱪᱤᱛᱚ ᱮᱱᱟᱹᱧ᱾ ᱱᱩᱱᱟᱹᱜ ᱧᱩᱛᱩᱢ᱾ ᱟᱨ ᱤᱱᱟᱹ ᱛᱟᱭᱚᱢ 83 ᱨᱮ ᱤᱧ ᱜᱨᱮᱡᱩᱭᱮᱥᱚᱱ ᱤᱧ ᱠᱚᱢᱯᱞᱤᱴ ᱠᱮᱜᱼᱟ᱾ ᱩᱱ ᱫᱚ ᱵᱤᱦᱟᱨ ᱨᱮᱱ ᱨᱟᱡᱽᱡᱚᱯᱟᱞ ᱰᱟᱠᱛᱟᱨ ᱮ ᱟᱨ ᱠᱤᱫᱣᱟᱹᱭ, ᱩᱱᱤ ᱥᱴᱩᱰᱮᱱᱴ ᱤᱧ ᱢᱟᱹᱱ ᱞᱟᱹᱜᱤᱫ ᱛᱮ ᱯᱟᱴᱱᱟ ᱠᱷᱚᱡᱟᱜ, ᱵᱤᱦᱟᱨ ᱯᱟᱴᱱᱟ ᱠᱷᱚᱡᱟᱜ ᱦᱮᱞᱤᱠᱟᱯᱴᱟᱨ ᱛᱮ ᱜᱷᱟᱴᱥᱤᱞᱟᱹ ᱠᱚᱞᱮᱡᱽ ᱮ ᱦᱮᱡ ᱮᱱᱟ᱾ ᱟᱨ ᱨᱟᱸᱪᱤ ᱵᱤᱥᱥᱚᱵᱤᱫᱽᱫᱟᱞᱚᱭ ᱨᱤᱱ ᱡᱟᱦᱟᱸ ᱥᱚᱨᱵᱚᱥᱨᱮᱥᱴᱷᱚ ᱪᱷᱟᱛᱨᱚ ᱥᱨᱤ ᱩᱯᱟᱫᱷᱤ, ᱚᱱᱟ ᱮᱣᱟᱨᱰ ᱩᱱᱤ ᱨᱟᱡᱽᱡᱚᱯᱟᱞ ᱮ ᱮᱢᱟᱫᱤᱧᱟ᱾ ᱩᱱ ᱫᱚ ᱨᱟᱸᱪᱤ ᱵᱤᱥᱥᱚᱵᱤᱫᱽᱫᱟᱞᱚᱭ ᱨᱤᱱ ᱠᱩᱞᱯᱚᱛᱤ ᱵᱷᱟᱭᱤᱥ ᱪᱟᱱᱥᱮᱞᱚᱨ ᱛᱟᱦᱮᱸ ᱠᱟᱱᱟ ᱰᱟᱠᱛᱟᱨ ᱚᱱᱩᱡ ᱠᱩᱢᱟᱨ ᱫᱷᱟᱱ, ᱟᱨ ᱯᱨᱚ ᱵᱷᱤᱥᱤ ᱛᱟᱦᱮᱸ ᱠᱟᱱᱟᱭ ᱰᱟᱠᱛᱟᱨ ᱨᱟᱢᱫᱮᱭᱟᱞ ᱢᱩᱱᱰᱟ, ᱟᱨ ᱚᱱᱟ ᱯᱨᱤᱱᱥᱤᱯᱟᱞ ᱮ ᱛᱟᱦᱮᱸ ᱠᱟᱱᱟ ᱩᱱ ᱡᱚᱠᱷᱚᱡ ᱫᱚ ᱰᱟᱠᱛᱟᱨ ᱥᱟᱞᱤᱜᱨᱟᱢ ᱡᱟᱫᱚᱵ᱾ ᱟᱨ ᱚᱱᱟ ᱡᱟᱭᱜᱟ ᱨᱮ ᱦᱮᱞᱤᱠᱟᱯᱴᱟᱨ ᱟᱬᱜᱚᱭᱮᱱᱟ ᱠᱚᱞᱮᱡᱽ ᱨᱮ, ᱟᱨ ᱤᱧ ᱫᱚ ᱢᱩᱠᱩᱴ, ᱚᱱᱟ ᱢᱩᱠᱩᱴ ᱠᱚ ᱦᱚᱨᱚᱜ ᱟᱹᱫᱤᱧᱟ, ᱫᱟᱹᱦᱲᱤ ᱠᱤᱫᱤᱧᱟ ᱠᱚ, ᱟᱨ ᱚᱱᱟ ᱢᱟᱨᱟᱝ ᱩᱛᱟᱹᱨ ᱢᱟᱹᱱ ᱥᱚᱢᱢᱟᱱ ᱥᱟᱠᱟᱢ ᱠᱚ ᱮᱢᱟᱫᱤᱧᱟ ᱡᱮ ᱨᱟᱸᱪᱤ ᱵᱤᱥᱥᱚᱵᱤᱫᱽᱫᱟᱞᱚᱭ ᱨᱤᱱ ᱱᱚᱝᱠᱟᱱ ᱥᱴᱩᱰᱮᱱᱴ ᱡᱟᱦᱟᱸ ᱚᱞᱚᱜ ᱨᱮ, ᱯᱟᱲᱦᱟᱣ ᱨᱮ, ᱥᱚᱢᱟᱡᱽ ᱥᱩᱫᱷᱟᱹᱨ ᱨᱮ, ᱚᱞᱪᱤᱠᱤ ᱟᱱᱫᱳᱞᱚᱱ ᱨᱮ, ᱥᱟᱨᱟᱯ ᱵᱚᱱᱫᱤ ᱨᱮ, ᱦᱚᱲ ᱠᱚ ᱵᱩᱡᱷᱟᱹᱣ ᱨᱮ ᱱᱚᱝᱠᱟᱱᱟᱜ ᱥᱴᱩᱰᱮᱱᱴ ᱮ ᱠᱟᱹᱢᱤ ᱟᱠᱟᱫᱼᱟ᱾ ᱚᱱᱟᱛᱮ ᱟᱹᱞᱤᱧ ᱫᱚ ᱟᱹᱰᱤ ᱢᱟᱨᱟᱝ ᱥᱤᱨᱯᱷᱟᱹ 1983 ᱨᱮ ᱪᱷᱟᱛᱨᱚ ᱥᱨᱤ ᱩᱯᱟᱫᱷᱤ ᱜᱚᱵᱷᱚᱨᱱᱚᱨ ᱮ ᱮᱢᱟᱫᱤᱧᱟ᱾ ᱚᱱᱟ ᱡᱚᱦᱚᱜ ᱮᱱᱟ, ᱯᱟᱲᱦᱟᱣ ᱮᱱᱟᱹᱧ᱾ ᱤᱱᱟᱹ ᱛᱟᱭᱚᱢ 1986 ᱨᱮ ᱨᱟᱸᱪᱤ ᱵᱤᱥᱥᱚᱵᱤᱫᱽᱫᱟᱞᱚᱭ ᱨᱮ ᱤᱧ ᱫᱚ ᱚᱱᱟ ᱮᱞᱟᱠᱟ ᱨᱮ ᱥᱟᱱᱛᱟᱲᱤ ᱛᱮ ᱮᱢ ᱮ ᱨᱤᱧ ᱯᱟᱥ ᱠᱮᱫᱟ᱾ ᱮᱢ ᱮ ᱯᱟᱥ ᱠᱟᱛᱮ ᱤᱧ ᱫᱚ ᱞᱮᱠᱪᱟᱨᱟᱨᱥᱤᱯ ᱠᱚ ᱮᱢᱟᱫᱤᱧᱟ᱾ ᱤᱧ ᱛᱮᱜᱮ ᱠᱚᱞᱮᱡᱽ ᱤᱧ ᱵᱮᱱᱟᱣ ᱞᱮᱫᱟ 1984 ᱨᱮ ᱢᱚᱥᱟᱵᱚᱱᱤ ᱮᱞᱟᱠᱟ᱾ ᱠᱚᱞᱮᱡᱽ ᱨᱮᱭᱟᱜ ᱧᱩᱛᱩᱢ ᱦᱩᱭᱩᱜ ᱠᱟᱱᱟ ᱥᱤᱫᱩ ᱠᱟᱹᱱᱦᱩ ᱡᱚᱱᱡᱟᱛᱤ ᱢᱚᱦᱟᱵᱤᱫᱽᱫᱟᱞᱚᱭ, ᱢᱟᱱᱮ ᱥᱤᱫᱩ ᱠᱟᱹᱱᱦᱩ ᱡᱟᱦᱟᱸ ᱴᱨᱟᱭᱵᱮᱞ ᱠᱚᱞᱮᱡᱽ, ᱚᱱᱟ ᱧᱩᱛᱩᱢ ᱛᱮ ᱤᱧ ᱜᱤᱧ ᱜᱚᱴᱷᱚᱱ ᱠᱮᱜᱼᱟ ᱟᱨ ᱚᱱᱟ ᱢᱟᱱᱚᱛ ᱤᱧ ᱮᱢ ᱦᱚᱪᱚ ᱠᱮᱜᱼᱟ᱾ ᱟᱨ ᱡᱚᱠᱷᱚᱱ 86 ᱨᱮ ᱥᱟᱱᱛᱟᱲᱤ ᱛᱮ ᱮᱢ ᱮᱧ ᱯᱟᱥ ᱠᱮᱜᱼᱟ, ᱩᱱ ᱫᱚ ᱚᱱᱟ ᱠᱚᱞᱮᱡᱽ ᱨᱮᱜᱮ ᱤᱧ ᱫᱚ ᱞᱮᱠᱪᱟᱨᱟᱨᱥᱤᱯ, ᱤᱧ ᱫᱚ ᱚᱸᱰᱮ ᱢᱚᱦᱟᱥᱚᱭ ᱞᱮᱠᱟᱛᱮ ᱮᱯᱚᱭᱮᱱᱴᱢᱮᱱᱴ ᱞᱮᱴᱟᱨ ᱠᱚ ᱮᱢᱟᱫᱤᱧᱟ᱾ ᱮᱯᱚᱭᱮᱱᱴᱢᱮᱱᱴ ᱞᱮᱴᱟᱨ, ᱞᱮᱠᱪᱟᱨᱟᱨ ᱨᱮᱭᱟᱜ ᱪᱟᱹᱠᱨᱤᱧ ᱧᱟᱢ ᱠᱮᱜᱼᱟ᱾ ᱢᱮᱱᱠᱷᱟᱱ ᱚᱱᱟ ᱪᱟᱹᱠᱨᱤ ᱫᱚ ᱵᱟᱹᱧ ᱦᱟᱛᱟᱣ ᱞᱟᱜᱼᱟ᱾ ᱚᱱᱟ ᱮᱯᱚᱭᱮᱱᱴᱢᱮᱱᱴ ᱞᱮᱴᱟᱨ ᱫᱚᱧ ᱟᱯᱚᱥ ᱠᱮᱜᱼᱟ ᱟᱨ ᱩᱱ ᱫᱚᱧ ᱵᱮᱱᱟᱣ ᱠᱮᱜᱼᱟ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, AJSU, ᱟᱡᱥᱩ᱾ ᱟᱨ ᱚᱱᱟᱧ ᱵᱮᱱᱟᱣ ᱠᱮᱜᱼᱟ ᱟᱥᱟᱢ ᱨᱮ᱾ ᱚᱸᱰᱮ 1985 ᱨᱮ ᱚᱸᱰᱮ ᱪᱷᱟᱛᱨᱚ ᱠᱚᱣᱟᱜ, ᱯᱟᱹᱴᱷᱩᱣᱟᱹ ᱠᱚᱣᱟᱜ ᱚᱱᱟ ᱟᱥᱟᱢ ᱯᱚᱱᱚᱛ ᱨᱮ ᱥᱚᱨᱠᱟᱨ ᱵᱮᱱᱟᱣ ᱮᱱᱟ᱾ ᱟᱨ ᱚᱱᱟ ᱨᱮᱱ ᱫᱚ ᱞᱤᱰᱟᱨ ᱠᱚ ᱛᱟᱦᱮᱸ ᱠᱟᱱᱟ ᱜᱚᱢᱠᱮ ᱯᱨᱚᱯᱷᱩᱞᱞᱚ ᱢᱟᱦᱟᱱᱛᱚ, ᱪᱤᱯ ᱢᱤᱱᱤᱥᱴᱟᱨ, ᱵᱷᱨᱤᱜᱩ ᱯᱷᱩᱠᱚᱱ, ᱦᱳᱢ ᱢᱤᱱᱤᱥᱴᱟᱨ᱾ ᱟᱫᱚ ᱚᱱᱟ ᱯᱮᱯᱟᱨ ᱯᱚᱛᱨᱤᱠᱟ ᱨᱤᱧ ᱯᱚᱲᱦᱟᱣ ᱠᱮᱜᱼᱟ ᱡᱮ ᱟᱥᱟᱢ ᱨᱮ ᱡᱩᱫᱤ ᱱᱚᱣᱟ ᱡᱷᱟᱲᱠᱷᱚᱸᱰ, ᱟᱥᱟᱢ ᱨᱮ ᱡᱩᱫᱤ ᱯᱟᱹᱴᱷᱩᱣᱟᱹ ᱠᱚᱠᱚ ᱟᱱᱫᱳᱞᱚᱱ ᱫᱟᱲᱮᱭᱟᱜᱼᱟ ᱟᱨ ᱥᱚᱨᱠᱟᱨ, ᱠᱮᱱᱫᱨᱚ ᱥᱚᱨᱠᱟᱨ ᱠᱚ ᱮᱜᱽᱨᱤᱢᱮᱱᱴ ᱦᱚᱪᱚ ᱫᱟᱲᱮᱭᱟᱭᱟ, ᱩᱱᱠᱩᱣᱟᱜ ᱰᱤᱢᱟᱱᱰ, ᱩᱱᱠᱩᱣᱟᱜ ᱢᱟᱝ, ᱚᱱᱟ ᱠᱚ ᱢᱟᱱᱟᱣ ᱦᱚᱪᱚ ᱫᱟᱲᱮᱭᱟᱭᱟ, ᱛᱟᱦᱞᱮ ᱡᱷᱟᱲᱠᱷᱚᱸᱰ ᱨᱮᱱ ᱥᱴᱩᱰᱮᱱᱴ ᱠᱚ ᱤᱧ ᱦᱚᱧ ᱡᱩᱢᱤᱫ ᱠᱚᱣᱟ ᱟᱨ ᱤᱧ ᱦᱚᱧ ᱟᱸᱫᱳᱲᱟ, ᱡᱷᱟᱲᱠᱷᱚᱸᱰ ᱨᱟᱡᱽ ᱤᱧ ᱟᱞᱟᱜᱟ᱾ ᱚᱱᱠᱟ ᱠᱟᱛᱮ ᱤᱧ ᱫᱚ ᱟᱥᱟᱢ ᱫᱤᱥᱚᱢ ᱤᱧ ᱪᱟᱞᱟᱣ ᱮᱱᱟ᱾ ᱤᱧ ᱥᱟᱶᱛᱮ ᱪᱟᱞᱟᱣ ᱮᱱᱟᱭ ᱵᱟᱵᱞᱩ ᱢᱩᱨᱢᱩ, ᱱᱤᱛᱚᱜ ᱵᱚᱸᱜᱟ ᱛᱟᱞᱟᱭᱮᱱᱟ᱾ ᱪᱟᱞᱟᱣ ᱞᱮᱱᱟᱭ ᱦᱚᱨᱤᱥᱚᱝᱠᱚᱨ ᱢᱟᱦᱟᱛᱚ, ᱟᱞᱮ ᱵᱷᱮᱡᱟ ᱠᱮᱫ ᱞᱮᱭᱟᱭ ᱥᱚᱦᱤᱫ ᱱᱤᱨᱢᱚᱞ ᱢᱟᱦᱟᱛᱚ, ᱱᱤᱛ ᱢᱟᱭ ᱥᱚᱦᱤᱫ ᱟᱠᱟᱱ᱾ ᱢᱮᱱᱠᱷᱟᱱ 1986 ᱨᱮ ᱡᱟᱢᱥᱮᱫᱽᱯᱩᱨ ᱠᱷᱚᱡᱟᱜ ᱵᱟᱭᱩ ᱛᱮ ᱫᱚᱢᱫᱚᱢ ᱠᱳᱞᱠᱟᱛᱟ, ᱩᱰᱟᱹᱱ ᱜᱟᱹᱰᱤ ᱛᱮ, ᱟᱨᱚ ᱫᱚᱢᱫᱚᱢ ᱫᱚ ᱜᱩᱣᱟᱦᱟᱴᱤ ᱟᱥᱟᱢ, ᱮᱭᱟᱨ ᱵᱟᱥ ᱛᱮ, ᱩᱰᱟᱹᱱ ᱜᱟᱹᱰᱤ ᱛᱮ, ᱟᱨ ᱚᱸᱰᱮ ᱟᱥᱟᱢ ᱨᱤᱱ ᱢᱩᱠᱠᱷᱚᱢᱚᱱᱛᱨᱤ ᱯᱨᱚᱯᱷᱩᱞᱞᱚ ᱢᱟᱦᱟᱱᱛᱚ, ᱵᱷᱨᱤᱜᱩ ᱯᱷᱩᱠᱚᱱ, ᱥᱴᱩᱰᱮᱱᱴ ᱞᱤᱰᱟᱨ ᱠᱚ ᱥᱟᱶ ᱧᱟᱯᱟᱢ ᱮᱱᱟ᱾ ᱟᱨ ᱚᱱᱠᱟᱜᱮ ᱤᱧ ᱟᱱᱫᱳᱞᱚᱱ, ᱚᱱᱠᱟᱜᱮ ᱦᱩᱞᱥᱟᱹᱭ ᱮᱦᱚᱵ ᱞᱟᱹᱜᱤᱫ ᱱᱚᱣᱟ ᱡᱷᱟᱲᱠᱷᱚᱸᱰ ᱨᱮᱱ ᱯᱟᱹᱴᱷᱩᱣᱟᱹ ᱠᱚᱧ ᱡᱩᱢᱤᱫ ᱠᱮᱫ ᱠᱚᱣᱟ᱾ ᱟᱹᱛᱩ ᱟᱹᱛᱩᱧ ᱪᱟᱞᱟᱣ ᱮᱱᱟ, ᱠᱚᱞᱮᱡᱽ ᱠᱚᱞᱮᱡᱽ ᱤᱧ ᱪᱟᱞᱟᱣ ᱮᱱᱟ, ᱤᱭᱩᱱᱤᱵᱷᱟᱨᱥᱤᱴᱤᱧ ᱪᱟᱞᱟᱣ ᱮᱱᱟ, ᱵᱟᱝᱜᱟᱞ ᱨᱮᱭᱟᱜ ᱡᱷᱟᱲᱜᱨᱟᱢ ᱫᱤᱥᱚᱢ ᱨᱮ, ᱩᱲᱤᱥᱥᱟ ᱨᱮᱭᱟᱜ ᱵᱟᱨᱤᱯᱟᱫᱟ, ᱢᱚᱭᱩᱨᱵᱷᱚᱸᱡᱽ, ᱢᱮᱫᱽᱱᱟᱯᱩᱨ, ᱵᱟᱸᱠᱩᱲᱟ, ᱯᱩᱨᱩᱞᱤᱭᱟ, ᱥᱟᱱᱛᱷᱟᱞ ᱯᱚᱨᱜᱚᱱᱟ, ᱯᱩᱨᱟᱹ ᱮᱞᱟᱠᱟ ᱫᱟᱬᱟ ᱫᱟᱬᱟ ᱛᱮ ᱥᱤᱧ ᱧᱤᱫᱟᱹ ᱚᱲᱟᱜ ᱫᱩᱣᱟᱹᱨ ᱵᱟᱹᱜᱤ ᱠᱟᱛᱮ ᱤᱧ ᱫᱟᱬᱟᱭᱮᱱᱟ ᱟᱨᱤᱧ ᱜᱚᱴᱷᱚᱱ ᱠᱮᱫ ᱠᱚᱣᱟ᱾ ᱚᱱᱟ ᱛᱟᱞᱟᱨᱮ 1980 ᱨᱮ ᱧᱮᱞ ᱠᱮᱫᱮᱭᱟᱹᱧ ᱥᱤᱵᱩ ᱥᱚᱨᱮᱱ, ᱱᱩᱭ ᱫᱤᱥᱚᱢ ᱜᱩᱨᱩ ᱦᱩᱞ ᱡᱩᱞ ᱟᱠᱟᱫᱟᱭ, ᱥᱮᱸᱜᱮᱞ ᱮ ᱡᱩᱞ ᱟᱠᱟᱫᱟ, ᱦᱩᱞ ᱥᱮᱸᱜᱮᱞ᱾ ᱫᱩᱢᱠᱟᱹᱧ ᱪᱟᱞᱟᱣ ᱮᱱᱟ ᱟᱨ ᱫᱩᱢᱠᱟᱹ ᱠᱷᱚᱡᱟᱜ ᱫᱚ ᱥᱤᱵᱩ ᱥᱚᱨᱮᱱ, ᱚᱸᱰᱮ ᱠᱷᱚᱡᱟᱜ ᱫᱚᱧ ᱱᱮᱣᱛᱟ ᱟᱹᱜᱩ ᱠᱮᱫᱮᱭᱟ᱾ 1980 ᱨᱮ ᱡᱟᱦᱟᱸ ᱢᱚᱥᱟᱵᱩᱱᱤ ᱮᱨᱤᱭᱟ, ᱡᱟᱦᱟᱸ ᱡᱟᱦᱟᱸ ᱨᱮ ᱤᱧᱟᱹᱜ ᱠᱟᱹᱢᱤ ᱪᱷᱮᱛᱨᱚ ᱛᱟᱦᱮᱸ ᱠᱟᱱᱟ, ᱚᱸᱰᱮ ᱜᱤᱧ ᱟᱸᱫᱳᱲ ᱞᱮᱫᱟ, ᱡᱚᱝᱜᱚᱞ ᱵᱟᱧᱪᱟᱣ, ᱵᱤᱨ ᱵᱩᱨᱩ ᱵᱟᱧᱪᱟᱣ ᱯᱮ, ᱦᱟᱺᱰᱤ ᱯᱟᱹᱣᱨᱟᱹ, ᱦᱮᱸ, ᱱᱚᱣᱟ ᱟᱞᱚᱯᱮ ᱟᱹᱠᱷᱨᱤᱧᱟ, ᱯᱟᱹᱨᱣᱟᱹ ᱟᱞᱚᱯᱮ ᱧᱩᱭᱟ, ᱟᱯᱮ ᱚᱞ ᱪᱤᱠᱤ ᱛᱮ ᱚᱞᱚᱜ ᱯᱮ, ᱡᱟᱱᱟᱢ ᱯᱟᱹᱨᱥᱤ ᱟᱭᱳ ᱟᱲᱟᱝ ᱛᱮ ᱚᱞᱚᱜ ᱯᱟᱲᱦᱟᱜ ᱯᱮ, ᱫᱮᱞᱟᱝ ᱥᱠᱩᱞ, ᱫᱮᱞᱟᱝ ᱠᱚᱞᱮᱡᱽ, ᱱᱚᱝᱠᱟᱧ ᱠᱟᱹᱢᱤ ᱞᱮᱫᱟ ᱢᱚᱥᱟᱵᱩᱱᱤ ᱮᱨᱤᱭᱟ ᱨᱮ᱾ ᱚᱱᱟ ᱛᱟᱭᱚᱢ ᱥᱤᱵᱩ ᱥᱚᱨᱮᱱᱤᱧ ᱟᱹᱜᱩ ᱠᱮᱫᱮᱭᱟ 1980 ᱨᱮ, ᱟᱨ ᱡᱷᱟᱲᱠᱷᱚᱸᱰ ᱢᱩᱠᱛᱤ ᱢᱳᱨᱪᱟ ᱨᱮᱭᱟᱜ ᱯᱚᱛᱟᱠᱟ ᱡᱷᱟᱱᱰᱟᱧ ᱵᱤᱫ ᱠᱮᱜᱼᱟ, ᱟᱨ ᱡᱷᱟᱲᱠᱷᱚᱸᱰ ᱢᱩᱠᱛᱤ ᱢᱳᱨᱪᱟᱧ ᱤᱛᱟᱹ ᱞᱮᱠᱟᱧ ᱮᱨ ᱠᱮᱫᱟ᱾ ᱤᱧ ᱥᱟᱞᱟᱜ ᱮ ᱜᱟᱛᱮ ᱞᱮᱱᱟ ᱥᱚᱭᱞᱮᱱᱫᱨᱚ ᱢᱟᱦᱟᱛᱚ᱾ ᱟᱹᱞᱤᱧ ᱫᱟᱬᱟ ᱫᱟᱬᱟ ᱛᱮ ᱡᱷᱟᱲᱠᱷᱚᱸᱰ ᱢᱩᱠᱛᱤ ᱢᱳᱨᱪᱟᱧ ᱵᱮᱱᱟᱣ ᱠᱮᱫᱟ᱾ ᱧᱮᱞ ᱠᱤᱫᱟᱹᱧ ᱥᱤᱵᱩ ᱥᱚᱨᱮᱱ ᱫᱚ ᱮᱢᱯᱤ ᱛᱟᱦᱮᱸ ᱠᱟᱱᱟᱭ ᱫᱩᱢᱠᱟᱹ ᱞᱳᱠᱥᱚᱵᱷᱟ ᱠᱷᱚᱱ᱾ ᱩᱱᱤᱭᱟᱜ ᱟᱹᱭᱩᱨ ᱛᱮ ᱡᱷᱟᱲᱠᱷᱚᱸᱰ ᱨᱟᱡᱽ ᱨᱮᱭᱟᱜ ᱟᱱᱫᱳᱞᱚᱱ ᱵᱟᱝ ᱦᱩᱭᱩᱜ ᱠᱟᱱᱟ᱾ ᱩᱱᱤᱭᱟᱜ ᱟᱹᱭᱩᱨ ᱛᱮ ᱮᱢᱮᱞᱮ ᱮᱢᱯᱤ ᱵᱮᱱᱟᱣ ᱠᱚᱣᱟᱭ, ᱢᱮᱱᱠᱷᱟᱱ ᱩᱱᱤ ᱫᱚ ᱦᱩᱞᱜᱟᱹᱨᱤᱭᱟᱹ ᱵᱟᱭ ᱵᱮᱱᱟᱣᱮᱫ ᱠᱚᱣᱟ᱾ ᱩᱱᱤ ᱫᱚ ᱞᱟᱹᱲᱦᱟᱹᱭ ᱞᱟᱹᱜᱤᱫ ᱥᱤᱫᱩ ᱠᱟᱹᱱᱦᱩ ᱞᱮᱠᱟ ᱵᱟᱭ ᱦᱩᱞ ᱮᱫᱟ, ᱥᱟᱱᱛᱟᱲ ᱦᱩᱞ ᱞᱮᱠᱟ ᱵᱟᱭ ᱦᱩᱞ ᱮᱫᱟ, ᱵᱤᱨᱥᱟ ᱢᱩᱱᱰᱟ ᱞᱮᱠᱟ ᱵᱟᱭ ᱩᱞᱜᱩᱞᱟᱱᱮᱜᱼᱟ, ᱱᱮᱛᱟᱡᱤ ᱥᱩᱵᱷᱟᱥ ᱪᱚᱱᱫᱨᱚ ᱵᱳᱥ ᱞᱮᱠᱟ ᱜᱚᱨᱚᱢ ᱫᱚᱞᱮ ᱵᱟᱝ ᱠᱟᱱᱟ᱾ ᱚᱱᱟᱛᱮ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, ᱟᱡᱥᱩ, ᱤᱧ ᱚᱱᱟ ᱨᱮᱱ ᱯᱨᱚᱛᱤᱥᱴᱷᱟᱛᱟ ᱠᱟᱹᱱᱟᱹᱧ, ᱚᱱᱟ ᱨᱮᱱ ᱯᱷᱟᱣᱩᱱᱰᱟᱨ ᱠᱟᱹᱱᱟᱹᱧ᱾ 22 ᱡᱩᱱ 1986 ᱨᱮ ᱡᱟᱢᱥᱮᱫᱽᱯᱩᱨ ᱨᱤᱧ ᱵᱮᱱᱟᱣ ᱠᱮᱫᱟ ᱚᱞ ᱡᱷᱟᱲᱠᱷᱚᱸᱰ ᱥᱴᱩᱰᱮᱱᱴ ᱤᱭᱩᱱᱤᱭᱚᱱ, ᱟᱡᱥᱩ, ᱟᱨᱤᱧ ᱱᱮᱛᱨᱤᱛᱛᱚ ᱠᱮᱫᱟ᱾ ᱟᱨ ᱚᱞᱚᱜ ᱟᱹᱠᱤᱞ ᱠᱚᱲᱟ ᱠᱚᱧ ᱮᱠᱡᱩᱴ ᱠᱮᱫ ᱠᱚᱣᱟ᱾ ᱤᱧᱟᱹᱜ ᱟᱹᱭᱩᱨ ᱛᱮ, ᱤᱧᱟᱹᱜ ᱜᱚᱴᱷᱚᱱ ᱛᱮ, ᱤᱧᱟᱹᱜ ᱜᱚᱱᱚᱴᱷᱚᱱ ᱛᱮ 10,000 ᱠᱚᱲᱟ ᱠᱩᱲᱤ ᱥᱚᱭᱱᱚᱧ ᱵᱮᱱᱟᱣ ᱠᱮᱫ ᱠᱚᱣᱟ᱾ ᱡᱮᱵᱷᱟᱵᱮ ᱱᱮᱛᱟᱡᱤ ᱥᱩᱵᱷᱟᱥ ᱪᱚᱱᱫᱨᱚ ᱵᱳᱥ ᱟᱡᱟᱫ ᱦᱤᱱᱫ ᱯᱷৌᱡ ᱮ ᱵᱮᱱᱟᱣ ᱞᱮᱫᱟ, ᱟᱨ ᱩᱱᱤ ᱫᱚ 500 ᱥᱚᱭᱱᱚᱭ ᱵᱮᱱᱟᱣ ᱞᱮᱫ ᱠᱚᱣᱟ, ᱢᱮᱱᱠᱷᱟᱱ ᱤᱧ ᱫᱚ ᱜᱚᱨᱚᱢ ᱫᱚᱞᱤᱧ ᱵᱮᱱᱟᱣ ᱠᱮᱜᱼᱟ ᱟᱡᱥᱩ, ᱱᱚᱣᱟ ᱯᱟᱹᱴᱷᱩᱣᱟᱹ ᱠᱚᱣᱟᱜ ᱜᱚᱱᱚᱴᱷᱚᱱ, ᱯᱟᱹᱴᱷᱩᱣᱟᱹ ᱠᱚᱣᱟᱜ ᱱᱚᱣᱟ ᱜᱟᱶᱛᱟᱧ ᱵᱮᱱᱟᱣ ᱠᱮᱜᱼᱟ, ᱟᱨ 10,000 ᱥᱮᱱᱟᱧ ᱴᱨᱮᱱᱤᱝ ᱠᱮᱫ ᱠᱚᱣᱟ, ᱟᱨ ᱜᱚᱨᱠᱷᱟᱞᱮᱱᱰ, ᱵᱚᱰᱳᱞᱮᱱᱰ, ᱚᱱᱟ ᱠᱷᱚᱱ ᱡᱟᱹᱥᱛᱤ ᱵᱷᱟᱭᱞᱮᱱᱥ ᱢᱩᱵᱷᱢᱮᱱᱴ ᱮᱱᱟ᱾ ᱱᱚᱝᱠᱟ ᱠᱤᱫᱟᱹᱧ ᱡᱮ ᱡᱷᱟᱲᱠᱷᱚᱸᱰ ᱨᱟᱡᱽ ᱮᱢᱟ ᱞᱮᱯᱮ᱾ ᱵᱟᱝᱜᱟᱞ ᱵᱮᱱᱟᱣ ᱮᱱᱟ 1905 ᱨᱮ, ᱡᱷᱟᱲᱠᱷᱚᱸᱰ ᱪᱮᱫᱟᱜ ᱵᱟᱝ ᱵᱮᱱᱟᱣ ᱞᱮᱱᱟ? 2012 ᱨᱮ ᱵᱮᱱᱟᱣ ᱮᱱᱟ ᱵᱤᱦᱟᱨ, ᱡᱷᱟᱲᱠᱷᱚᱸᱰ ᱨᱟᱡᱽ ᱵᱮᱱᱟᱣ ᱞᱮᱱᱟ, ᱪᱮᱫᱟᱜ ᱵᱟᱝ ᱵᱮᱱᱟᱣ ᱞᱮᱱᱟ? 1936 ᱨᱮ ᱵᱮᱱᱟᱣ ᱮᱱᱟ ᱩᱲᱤᱥᱥᱟ, ᱢᱮᱱᱠᱷᱟᱱ ᱡᱷᱟᱲᱠᱷᱚᱸᱰ ᱨᱟᱡᱽ ᱫᱚ ᱪᱮᱫᱟᱜ ᱵᱟᱝ ᱵᱮᱱᱟᱣ ᱞᱮᱱᱟ? 1956 ᱨᱮ ᱚᱠᱟ ᱥᱮᱨᱢᱟ ᱤᱧᱟᱹᱜ ᱡᱚᱱᱚᱢ ᱛᱤᱧ, ᱚᱱᱟ ᱡᱚᱱᱚᱢ ᱢᱟᱦᱟ ᱨᱮᱜᱮ, ᱡᱚᱱᱚᱢ ᱚᱱᱟ ᱵᱚᱪᱷᱚᱨ ᱨᱮᱜᱮ ᱱᱚᱣᱟ ᱛᱟᱢᱤᱞᱱᱟᱰᱩ, ᱟᱱᱫᱷᱨᱚ ᱯᱨᱚᱫᱮᱥ ᱵᱮᱱᱟᱣ ᱮᱱᱟ᱾ 1960 ᱨᱮ ᱜᱩᱡᱽᱨᱟᱴ, ᱢᱚᱦᱟᱨᱟᱥᱴᱨ ᱵᱮᱱᱟᱣ ᱮᱱᱟ᱾ 1966 ᱨᱮ ᱯᱟᱧᱡᱟᱵᱽ ᱠᱷᱚᱱ ᱦᱟᱨᱤᱭᱟᱱᱟ ᱵᱮᱱᱟᱣ ᱮᱱᱟ᱾ ᱢᱤᱫᱴᱟᱝ ᱟᱥᱟᱢ 1971 ᱠᱷᱚᱱ ᱥᱟᱛ ᱴᱩᱠᱲᱟ ᱵᱮᱱᱟᱣ ᱮᱱᱟ᱾ ᱢᱚণᱤᱯᱩᱨ, ᱛᱨᱤᱯᱩᱨᱟ, ᱢᱮᱜᱷᱟᱞᱚᱭ ᱵᱮᱱᱟᱣ ᱮᱱᱟ᱾ ᱢᱮᱱᱠᱷᱟᱱ ᱡᱷᱟᱲᱠᱷᱚᱸᱰ ᱨᱟᱡᱽ ᱫᱚ ᱵᱟᱝ ᱵᱮᱱᱟᱣ ᱞᱮᱱᱟ᱾ ᱪᱮᱫᱟᱜ? ᱱᱚᱣᱟ ᱨᱮᱭᱟᱜ ᱠᱟᱨᱚᱱ ᱫᱚ ᱦᱩᱭᱩᱜ ᱠᱟᱱᱟ, ᱟᱵᱚᱨᱮᱱ ᱜᱚᱢᱠᱮ ᱠᱚᱫᱚ ᱞᱮᱠ ᱚᱯᱷ ᱞᱤᱰᱟᱨᱥᱤᱯ, ᱱᱮᱛᱨᱤᱛᱵ ᱚᱵᱷᱟᱵ, ᱱᱮᱛᱨᱤᱛᱵ ᱵᱟᱠᱚ ᱵᱟᱲᱟᱭᱟ᱾ ᱮᱢᱮᱞᱮ ᱮᱢᱯᱤ ᱫᱚᱠᱚ ᱵᱟᱲᱟᱭᱟ, ᱡᱤᱛᱠᱟᱹᱨ ᱫᱚᱠᱚ ᱵᱟᱲᱟᱭᱟ, ᱢᱮᱱᱠᱷᱟᱱ ᱱᱮᱛᱨᱤᱛᱵ ᱥᱤᱫᱩ ᱠᱟᱹᱱᱦᱩ ᱪᱟᱸᱫ ᱵᱷᱳᱭᱨᱚᱵ ᱞᱮᱠᱟ, ᱱᱮᱛᱨᱤᱛᱵ ᱵᱤᱨᱥᱟ ᱢᱩᱱᱰᱟ ᱞᱮᱠᱟ, ᱱᱮᱛᱨᱤᱛᱵ ᱱᱮᱛᱟᱡᱤ ᱥᱩᱵᱷᱟᱥ ᱪᱚᱱᱫᱨᱚ ᱵᱳᱥ ᱞᱮᱠᱟ, ᱱᱮᱛᱨᱤᱛᱵ ᱥᱩᱨᱡᱚ ᱥᱤᱝ ᱵᱮᱥᱨᱟ ᱞᱮᱠᱟ ᱫᱚ ᱵᱟᱝᱜᱮ᱾ ᱛᱚ ᱚᱱᱠᱟᱧ ᱦᱩᱞ ᱵᱤᱨᱤᱧ ᱩᱯᱮᱞᱮᱱᱟ᱾ ᱟᱨ 1989 ᱨᱮ, ᱚᱱᱟ ᱞᱟᱦᱟᱛᱮ ᱨᱟᱡᱤᱵ ᱜᱟᱱᱫᱷᱤ ᱴᱷᱮᱱᱤᱧ ᱪᱟᱞᱟᱣᱮᱱᱟ ᱫᱤᱞᱞᱤ᱾ ᱨᱟᱥᱴᱨᱚᱯᱚᱛᱤ ᱜᱮᱭᱟᱱᱤ ᱡᱮᱞ ᱥᱤᱝ, ᱨᱟᱥᱴᱨᱚᱯᱚᱛᱤ ᱵᱷᱮᱝᱠᱚᱴ ᱨᱚᱢᱚᱱ ᱟᱨ ᱯᱨᱚᱫᱷᱟᱱ ᱢᱚᱱᱛᱨᱤ ᱨᱟᱡᱤᱵ ᱜᱟᱱᱫᱷᱤ, ᱜᱨᱤᱦᱚ ᱢᱚᱱᱛᱨᱤ ᱵᱩᱴᱟ ᱥᱤᱝ ᱟᱨ ᱯᱚᱥᱪᱤᱢ ᱵᱟᱝᱜᱟᱞ ᱢᱩᱠᱷᱭᱚ ᱢᱚᱱᱛᱨᱤ ᱡᱳᱛᱤ ᱵᱚᱥᱩ ᱟᱨ ᱩᱲᱤᱥᱥᱟ ᱨᱮᱱ ᱢᱩᱠᱷᱭᱚ ᱢᱚᱱᱛᱨᱤ ᱡᱮ ᱵᱤ ᱯᱚᱴᱱᱟᱭᱮᱠ, ᱵᱤᱦᱟᱨ ᱨᱮᱱ ᱢᱩᱠᱷᱭᱚ ᱢᱚᱱᱛᱨᱤ ᱥᱚᱛᱭᱮᱱᱫᱨᱚ ᱥᱤᱱᱦᱟ ᱟᱨ ᱢᱚᱫᱷᱭᱚ ᱯᱨᱚᱫᱮᱥ ᱢᱩᱠᱷᱭᱚ ᱢᱚᱱᱛᱨᱤ ᱫᱤᱜᱽᱵᱤᱡᱚᱭ ᱥᱤᱝ, ᱱᱩᱠᱩ ᱡᱚᱛᱚ ᱱᱳᱴᱤᱥ ᱤᱧ ᱮᱢᱟᱫ ᱠᱚᱣᱟ ᱟᱨ ᱟᱞᱴᱤᱢᱮᱴᱟᱢ ᱤᱧ ᱮᱢᱟᱫ ᱠᱚᱣᱟ ᱡᱮ ᱵᱤᱦᱟᱨ, ᱵᱟᱝᱜᱟᱞ, ᱩᱲᱤᱥᱥᱟ, ᱢᱚᱫᱷᱭᱚ ᱯᱨᱚᱫᱮᱥ, ᱱᱚᱣᱟ ᱛᱟᱞᱟ ᱢᱟᱞᱟ ᱨᱮ ᱟᱹᱫᱤᱵᱟᱹᱥᱤ ᱢᱩᱞᱵᱟᱥᱤ ᱡᱷᱟᱲᱠᱷᱚᱸᱰᱤ ᱵᱷᱟᱥᱟ, ᱦᱟᱥᱟ, ᱵᱤᱨ ᱵᱩᱨᱩ, ᱵᱷᱟᱥᱟ, ᱥᱚᱝᱥᱠᱨᱤᱛᱤ, ᱱᱚᱣᱟ ᱢᱤᱫᱴᱟᱝ ᱠᱟᱛᱮ ᱡᱷᱟᱲᱠᱷᱚᱸᱰ ᱵᱮᱱᱟᱣ ᱯᱮ᱾ ᱟᱨ 1989 ᱨᱮᱫᱚ 72 ᱜᱷᱚᱱᱴᱟ ᱡᱷᱟᱲᱠᱷᱚᱸᱰ ᱵᱚᱱᱫ ᱤᱧ ᱠᱚᱞ ᱠᱮᱫᱟ, ᱰᱩ ᱚᱨ ᱰᱟᱭ, ᱜᱩᱡᱩᱜ ᱯᱮ ᱵᱟᱠᱷᱟᱱ ᱜᱚᱡ ᱠᱚᱯᱮ, ᱱᱚᱝᱠᱟᱱᱟᱜ ᱤᱧ ᱟᱫᱮᱥ ᱠᱮᱜᱼᱟ᱾ ᱟᱨ 10,000 ᱥᱚᱭᱱᱚᱧ ᱟᱬᱜᱚ ᱠᱮᱫ ᱠᱚᱣᱟ᱾ ᱮᱥᱟ ᱯᱮ ᱥᱤᱧ ᱯᱮ ᱧᱤᱫᱟᱹ ᱦᱩᱞ ᱥᱮᱸᱜᱮᱞ ᱡᱩᱞ ᱮᱱᱟ, ᱜᱚᱴᱟ ᱜᱮ ᱫᱷᱩᱸᱜᱤᱭᱟᱹ, ᱜᱚᱴᱟ ᱜᱮ ᱞᱚ ᱡᱮᱨᱮᱡ ᱥᱮᱸᱜᱮᱞ ᱛᱮ ᱡᱮᱨᱮᱫ ᱮᱱᱟ, ᱡᱟᱹᱯᱤᱫ ᱦᱚᱲ ᱠᱚ ᱵᱮᱨᱮᱫ ᱮᱱᱟ, ᱦᱩᱞ ᱥᱮᱸᱜᱮᱞ ᱡᱮᱨᱮᱫ ᱮᱱᱟ, ᱡᱟᱹᱯᱤᱫ ᱦᱚᱲ ᱠᱚ ᱵᱮᱨᱮᱫ ᱮᱱᱟ᱾ ᱤᱧᱟᱹᱜ ᱚᱱᱚᱬᱦᱮ ᱛᱮ, ᱤᱧᱟᱹᱜ ᱜᱟᱨᱡᱟᱣ ᱛᱮ ᱥᱤᱫᱩ ᱠᱟᱹᱱᱦᱩ ᱪᱟᱸᱫ ᱵᱷᱳᱭᱨᱳᱵ ᱞᱮᱠᱟ, ᱵᱤᱨᱥᱟ ᱢᱩᱱᱰᱟ ᱞᱮᱠᱟ ᱩᱞᱞᱟᱹᱱ᱾ ᱟᱨ 72 ᱜᱷᱚᱱᱴᱟ 1989 ᱨᱮ ᱡᱷᱟᱲᱠᱷᱚᱸᱰ ᱵᱚᱱᱫ, ᱴᱳᱴᱟᱞ ᱨᱮᱞ ᱵᱚᱱᱫᱚᱭᱮᱱᱟ, ᱜᱟᱹᱰᱤ ᱜᱷᱚᱲᱟ ᱵᱚᱱᱫᱚᱭᱮᱱᱟ, ᱯᱩᱞ ᱯᱩᱞᱤᱭᱟᱹ ᱫᱷᱟᱥᱟᱣ ᱮᱱᱟ, ᱥᱚᱨᱠᱟᱨᱤ ᱚᱯᱷᱤᱥ ᱨᱮ ᱥᱮᱸᱜᱮᱞ ᱡᱩᱞ ᱟᱛᱟᱨ ᱮᱱᱟ, ᱟᱨ ᱱᱚᱛᱮ ᱫᱮᱠᱷᱛᱮ ᱦᱤ ᱜᱳᱞᱤ ᱢᱟᱨ ᱫᱮᱱᱮ ᱠᱟ ᱴᱷᱩ ᱜᱚᱡ ᱨᱮᱭᱟᱜ ᱠᱚ ᱟᱫᱮᱥ ᱠᱮᱫᱟ᱾ ᱮᱨᱮᱥᱴ ᱠᱮᱫ ᱠᱚᱣᱟᱞᱮ, ᱡᱤᱦᱚᱞ ᱠᱮᱫᱮᱭᱟ ᱠᱚ, ᱵᱟᱨᱤᱯᱟᱫᱟ ᱡᱤᱦᱚᱞ ᱞᱮ ᱛᱟᱦᱮᱸᱭᱮᱱᱟ, ᱵᱟᱝᱜᱟᱞ ᱡᱤᱦᱚᱞ ᱨᱮᱠᱚ ᱢᱮᱥᱟ ᱠᱮᱫ ᱞᱮᱭᱟ, ᱵᱤᱦᱟᱨ ᱨᱮᱠᱚ ᱡᱤᱦᱚᱞ ᱠᱮᱫ ᱞᱮᱭᱟ, ᱢᱚᱫᱽᱫᱷᱚ ᱯᱨᱚᱫᱮᱥ ᱨᱮᱠᱚ ᱡᱤᱦᱚᱞ ᱠᱮᱫ ᱞᱮᱭᱟ᱾ 10,000 ᱠᱟᱨᱡᱚᱠᱚᱨᱛᱟ ᱠᱚ ᱞᱟᱹᱲᱦᱟᱹᱭ ᱞᱮᱱᱟ ᱯᱮ ᱥᱤᱧ ᱯᱮ ᱧᱤᱫᱟᱹ᱾ ᱵᱷᱟᱨᱚᱛ ᱥᱚᱨᱠᱟᱨ ᱮᱱᱟᱣᱩᱱᱥ ᱠᱮᱜᱼᱟᱭ, BBC London radio ᱛᱮ ᱮᱱᱟᱣᱩᱱᱥ ᱮᱱᱟ ᱡᱮ ᱥᱩᱨᱡᱚ ᱥᱤᱝ ᱵᱮᱥᱨᱟ কে আলোচনার জন্য, সূর্য সিং বেসরাকে রাজীব গান্ধী প্রধানমন্ত্রী, বুটা সিং গৃহ রাষ্ট্রমন্ত্রী তাকে আলোচনায় আমন্ত্রিত করেছে। ᱟᱨ ᱤᱧ ᱫᱚ ᱚᱲᱟᱜ ᱫᱩᱣᱟᱹᱨ ᱛᱚᱠᱚ ᱫᱷᱟᱥᱟᱣ ᱟᱠᱟᱫᱟ, ᱯᱩᱞᱤᱥ ᱠᱚ ᱨᱟᱹᱯᱩᱫ ᱟᱠᱟᱫᱟ, ᱟᱨ ᱫᱟᱞ ᱛᱚᱞ ᱯᱩᱨᱟᱹ ᱡᱩᱫᱽᱫᱷᱚ ᱪᱟᱞᱟᱜ ᱠᱟᱱ ᱛᱟᱦᱮᱱᱟ ᱢᱤᱞᱤᱴᱟᱨᱤ ᱥᱟᱞᱟᱜ᱾ ᱩᱱᱤ ᱜᱮ ᱥᱩᱨᱡᱚ ᱥᱤᱝ ᱵᱮᱥᱨᱟ᱾ ᱢᱟᱲᱟᱝ ᱫᱚᱧ ᱛᱟᱦᱮᱸ ᱠᱟᱱᱟ ᱯᱷᱟᱭᱴᱟᱨ, ᱱᱤᱛ ᱫᱚᱧ ᱵᱮᱱᱟᱣ ᱮᱱᱟ ᱨᱟᱭᱴᱟᱨ᱾ ᱚᱞ ᱠᱤᱫᱟᱹᱧ ᱜᱤᱛᱟᱧᱡᱚᱞᱤ, ᱛᱚᱨᱡᱚᱢᱟ ᱠᱤᱫᱟᱹᱧ ᱢᱟᱹᱱ ᱥᱚᱢᱢᱟᱱ, ᱟᱨᱚ ᱡᱟᱦᱟᱸᱭ ᱢᱚᱫᱷᱩᱥᱟᱞᱟ, ᱚᱱᱟᱧ ᱪᱷᱟᱹᱴᱭᱟᱹᱨ ᱠᱮᱜᱼᱟ ᱢᱟᱛᱠᱚᱢ ᱨᱟᱥᱟ᱾ ᱟᱨ ᱢᱟᱛᱠᱚᱢ ᱨᱟᱥᱟ ᱫᱚ 2017 ᱨᱮ ᱥᱟᱱᱛᱟᱲᱤ ᱛᱮ ᱱᱚᱝᱠᱟ ᱦᱮᱲᱮᱢ ᱥᱤᱵᱤᱞ ᱮᱱᱟ, ᱟᱨ ᱱᱚᱝᱠᱟ ᱚᱱᱟ ᱢᱟᱛᱠᱚᱢ ᱨᱟᱥᱟ ᱧᱩ ᱛᱮ ᱦᱮᱲᱮᱢ ᱠᱮᱫ ᱠᱚᱣᱟ, ᱥᱤᱵᱤᱞ ᱠᱮᱫ ᱠᱚᱣᱟ ᱧᱩ ᱛᱮᱠᱚ᱾ ᱤᱧᱟᱹᱜ ᱢᱟᱛᱠᱚᱢ ᱨᱟᱥᱟ ᱚᱱᱚᱬᱦᱮ ᱱᱚᱝᱠᱟ ᱠᱚ ᱢᱟᱛᱟᱣ ᱮᱱᱟ ᱟᱨ ᱱᱚᱝᱠᱟ ᱠᱚ ᱵᱟᱛᱟᱣ ᱮᱱᱟ ᱡᱮ ᱤᱱᱟᱹ ᱛᱟᱭᱚᱢ ᱫᱚ ᱤᱧ ᱫᱚ ᱵᱷᱟᱨᱚᱛ ᱥᱚᱨᱠᱟᱨ ᱫᱚ ᱥᱟᱦᱤᱛᱛᱚ ᱮᱠᱟᱰᱮᱢᱤ ᱚᱱᱩᱵᱟᱫ ᱥᱤᱨᱯᱟᱹ, ᱴᱨᱟᱱᱥᱞᱮᱥᱚᱱ ᱥᱤᱨᱯᱟᱹᱧ ᱧᱟᱢ ᱠᱮᱜᱼᱟ᱾ ᱤᱧ ᱫᱚ ᱨᱟᱭᱴᱟᱨ ᱨᱮᱦᱚᱸ ᱢᱟᱨᱟᱝ ᱥᱤᱨᱯᱟᱹ ᱟᱨ ᱯᱷᱟᱭᱴᱟᱨ ᱨᱮᱦᱚᱸ ᱢᱟᱨᱟᱝ ᱧᱩᱛᱩᱢ᱾ ᱟᱹᱰᱤᱜᱟᱱ ᱥᱤᱨᱯᱟᱹ, ᱡᱷᱟᱲᱠᱷᱚᱸᱰ ᱨᱚᱛᱱᱚ ᱠᱷᱚᱱ ᱮᱦᱚᱵ ᱠᱟᱛᱮ, ᱡᱷᱟᱲᱠᱷᱚᱸᱰ ᱨᱮᱱ ᱥᱮᱱᱟᱱᱤ ᱠᱚ ᱮᱦᱚᱵ ᱠᱟᱛᱮ, ᱡᱮᱜᱮᱛ ᱡᱟᱠᱟᱛ ᱵᱤᱥᱥᱚ ᱥᱟᱱᱛᱟᱲᱤ ᱠᱚᱵᱤ ᱨᱮᱭᱟᱜ ᱢᱟᱹᱱ ᱥᱚᱢᱢᱟᱱ ᱦᱚᱸ᱾ ᱟᱨᱚ ᱱᱤᱛ ᱢᱟ ᱟᱨᱚ ᱦᱟᱱᱮ ᱢᱟᱞᱫᱟ ᱨᱤᱱ, ᱪᱮᱫ ᱠᱚ ᱢᱮᱱᱟ, ᱮᱢᱯᱤ ᱥᱟᱦᱮᱵ ᱠᱷᱚᱜᱮᱱᱫᱨᱚ ᱢᱩᱨᱢᱩ ᱚᱸᱰᱮ 3-4 ᱥᱮᱨᱢᱟ ᱢᱟᱲᱟᱝ ᱨᱮ ᱚᱱᱟ ᱯᱨᱳᱜᱨᱟᱢ ᱨᱮ ᱤᱧᱟᱹᱜ ᱵᱷᱟᱥᱚᱱ ᱠᱚᱭ ᱟᱸᱡᱚᱢ ᱠᱮᱫᱟ᱾ ᱟᱫᱚ ᱩᱱᱤ ᱫᱚᱭ ᱢᱮᱱ ᱠᱮᱫᱟ ᱡᱮ ᱱᱩᱭ ᱫᱚ ᱢᱤᱫᱴᱟᱝ ᱥᱤᱨᱯᱟᱹ ᱮᱢᱟᱭᱟ, ᱚᱞ ᱪᱤᱠᱤ ᱚᱞ ᱜᱩᱨᱩ᱾ ᱩᱱᱤ ᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱯᱟᱹᱨᱥᱤ ᱥᱤᱧ ᱪᱟᱸᱫᱚ, ᱢᱮᱱᱠᱷᱟᱱ ᱥᱩᱨᱡᱚ ᱥᱤᱝ ᱵᱮᱥᱨᱟ ᱫᱚ ᱨᱟᱭᱴᱟᱨ ᱟᱨ ᱯᱷᱟᱭᱴᱟᱨ ᱠᱟᱱᱟᱭ, ᱱᱩᱭ ᱫᱚ ᱩᱯᱟᱫᱷᱤᱧ ᱮᱢᱟᱭ ᱠᱟᱱᱟ, ᱱᱩᱭ ᱫᱚ ᱫᱷᱟᱹᱨᱛᱤ ᱥᱤᱧ ᱪᱟᱸᱫᱚ᱾ ᱟᱫᱚ ᱠᱷᱚᱜᱮᱱ ᱢᱩᱨᱢᱩ, ᱢᱟᱞᱫᱟ, ᱯᱚᱥᱪᱤᱢ ᱵᱚᱝᱜᱚ ᱢᱟᱞᱫᱟ ᱨᱤᱱ ᱮᱢᱯᱤ, ᱱᱤᱛ ᱦᱚᱸ ᱮᱢᱯᱤ ᱠᱟᱱ ᱜᱮᱭᱟᱭ ᱵᱤᱡᱮᱯᱤ ᱨᱤᱱ, ᱢᱮᱱᱠᱷᱟᱱ ᱩᱱᱤ ᱫᱚ ᱟᱹᱰᱤ ᱢᱟᱨᱟᱝ ᱥᱚᱵᱷᱟ ᱨᱮ ᱢᱟᱞᱫᱟ ᱨᱮ ᱯᱟᱵᱽᱞᱤᱠ ᱛᱟᱞᱟᱨᱮ ᱱᱚᱣᱟᱭ ᱪᱷᱟᱹᱴᱭᱟᱹᱨ ᱠᱤᱫᱤᱧᱟ ᱡᱮ ᱥᱩᱨᱡᱚ ᱥᱤᱝ ᱵᱮᱥᱨᱟ ᱫᱚ ᱨᱟᱭᱴᱟᱨ ᱟᱨ ᱯᱷᱟᱭᱴᱟᱨ, ᱱᱩᱭ ᱫᱚ ᱡᱮᱜᱮᱛ ᱵᱤᱥᱥᱚ ᱥᱟᱱᱛᱟᱲᱤ ᱠᱚᱵᱤ ᱠᱟᱱᱟᱭ᱾ ᱥᱟᱶᱛᱮ ᱱᱩᱭ ᱫᱚᱵᱚᱱ ᱪᱷᱟᱹᱴᱭᱟᱹᱨ ᱠᱮᱫᱮᱭᱟ ᱛᱮᱦᱮᱧ ᱫᱷᱟᱹᱨᱛᱤ ᱥᱤᱧ ᱪᱟᱸᱫᱚ ᱞᱮᱠᱟᱛᱮ᱾ ᱛᱚ ᱤᱧᱟᱹᱜ ᱡᱤᱵᱚᱱ ᱜᱟᱛᱷᱟ ᱛᱮᱦᱮᱧ 50 ᱵᱚᱪᱷᱚᱨᱤᱧ ᱞᱟᱹᱲᱦᱟᱹᱭ ᱟᱠᱟᱫᱼᱟ, 20 ᱵᱚᱪᱷᱚᱨ ᱵᱚᱭᱚᱥ ᱠᱷᱚᱱᱤᱧ ᱞᱟᱹᱲᱦᱟᱹᱭ ᱞᱟᱜᱼᱟ᱾ ᱛᱮᱦᱮᱧ ᱤᱧᱟᱹᱜ ᱱᱚᱛᱮ 20 ᱵᱚᱪᱷᱚᱨ, ᱦᱟᱱᱛᱮ ᱤᱧᱟᱹᱜ ᱞᱟᱹᱲᱦᱟᱹᱭ, ᱯᱟᱲᱦᱟᱭ ᱟᱨ ᱞᱟᱹᱲᱦᱟᱹᱭ 50 ᱵᱚᱪᱷᱚᱨ, 70 ᱵᱚᱪᱷᱚᱨ ᱵᱚᱭᱚᱥ ᱦᱩᱭᱱᱟ᱾ ᱱᱤᱛ ᱦᱚᱸ ᱵᱤᱦᱟᱨ, ᱵᱟᱝᱜᱟᱞ, ᱩᱲᱤᱥᱥᱟ, ᱟᱥᱟᱢᱤᱧ ᱫᱟᱬᱟᱱ ᱠᱟᱱᱟ᱾ ᱛᱮᱦᱮᱧ ᱱᱚᱜᱼᱚᱭ ᱢᱤᱱᱟᱹᱧᱟ, ᱱᱤᱭᱟᱹ ᱫᱷᱟᱣ ᱫᱚ ᱟᱥᱟᱢ ᱫᱤᱥᱚᱢ ᱠᱚᱠᱲᱟᱡᱷᱟᱲ ᱠᱚ ᱤᱱᱵᱷᱟᱭᱤᱴ ᱠᱤᱫᱤᱧᱟ ᱢᱟᱨᱟᱝ ᱯᱮᱲᱟ ᱞᱮᱠᱟᱛᱮ᱾ 30 ᱡᱩᱱ ᱥᱟᱱᱛᱟᱲᱤ ᱦᱩᱞ, ᱥᱤᱫᱩ ᱠᱟᱹᱱᱦᱩ ᱦᱩᱞ, 30 ᱡᱩᱱ ᱫᱚ ᱟᱥᱟᱢ ᱫᱤᱥᱚᱢ ᱨᱮᱭᱟᱜ ᱠᱚᱠᱲᱟᱡᱷᱟᱲᱤᱧ ᱪᱟᱞᱟᱜ ᱠᱟᱱᱟ᱾ ᱟᱨᱚ ᱚᱱᱠᱟ ᱜᱮ ᱪᱟᱸᱫᱚᱭ ᱨᱟᱠᱟᱵᱼᱟ, ᱵᱮᱲᱟᱭ ᱦᱟᱹᱥᱩᱨᱚᱜᱼᱟ, ᱵᱮᱲᱟᱭ ᱨᱟᱠᱟᱵᱼᱟ, ᱵᱮᱲᱟᱭ ᱦᱟᱹᱥᱩᱨᱚᱜᱼᱟ᱾ ᱢᱮᱱᱠᱷᱟᱱ ᱵᱮᱲᱟ ᱥᱟᱞᱟᱜ ᱡᱩᱲᱟᱹᱣ ᱢᱤᱱᱟᱹᱧᱟ, ᱥᱤᱧ ᱪᱟᱸᱫᱚ ᱥᱟᱞᱟᱜ ᱡᱩᱲᱟᱹᱣ ᱢᱤᱱᱟᱹᱧᱟ᱾ ᱤᱧ ᱫᱚ ᱛᱤᱱ ᱫᱤᱱ ᱥᱟᱦᱮᱫ, ᱩᱱ ᱫᱤᱱ ᱥᱟᱦᱮᱫ᱾ ᱟᱹᱰᱤ ᱟᱭᱢᱟ ᱠᱤᱛᱟᱹᱵᱤᱧ ᱚᱞ ᱠᱮᱜᱼᱟ, 50ᱴᱤ ᱜᱟᱱ ᱠᱤᱛᱟᱹᱵᱤᱧ ᱚᱞ ᱟᱠᱟᱫᱼᱟ, ᱚᱱᱩᱵᱟᱫ ᱠᱤᱫᱟᱹᱧ, 10ᱴᱤ ᱵᱷᱟᱥᱟᱧ ᱨᱚᱲ ᱫᱟᱲᱮᱭᱟᱜᱼᱟ, ᱢᱚᱬᱮ ᱜᱚᱴᱟᱝ ᱞᱤᱯᱤ ᱛᱤᱧ ᱚᱞ ᱫᱟᱲᱮᱭᱟᱜᱼᱟ, ᱵᱟᱝᱞᱟ ᱞᱤᱯᱤᱧ ᱚᱞ ᱫᱟᱲᱮᱭᱟᱜᱼᱟ, ᱨᱳᱢᱟᱱ ᱤᱝᱨᱮᱡᱤᱧ ᱚᱞ ᱫᱟᱲᱮᱭᱟᱜᱼᱟ, ᱚᱞ ᱪᱤᱠᱤᱧ ᱚᱞ ᱫᱟᱲᱮᱭᱟᱜᱼᱟ, ᱩᱲᱤᱭᱟᱧ ᱚᱞ ᱫᱟᱲᱮᱭᱟᱜᱼᱟ, ᱫᱮᱵᱽᱱᱟᱜᱚᱨᱤ ᱞᱤᱯᱤᱧ ᱚᱞ ᱫᱟᱲᱮᱭᱟᱜᱼᱟ᱾ ᱢᱚᱬᱮ ᱜᱚᱴᱟᱝ ᱞᱤᱯᱤᱧ ᱥᱮᱬᱟ ᱟᱠᱟᱫ ᱚᱞ ᱞᱟᱹᱜᱤᱫ, ᱟᱨ 10ᱴᱤ ᱯᱟᱹᱨᱥᱤ ᱛᱮ 10ᱴᱤ ᱵᱷᱟᱥᱟ ᱛᱤᱧ ᱨᱚᱲ ᱫᱟᱲᱮᱭᱟᱜᱼᱟ᱾ ᱱᱩᱭᱟᱜ ᱧᱩᱛᱩᱢ ᱜᱮ ᱥᱩᱨᱡᱚ ᱥᱤᱝ ᱵᱮᱥᱨᱟ᱾ ᱠᱷᱟᱴᱚ ᱢᱟᱪᱷᱟ ᱛᱤᱧ ᱞᱟᱹᱭ ᱠᱮᱜᱼᱟ ᱤᱧᱟᱹᱜ ᱨᱚᱲ᱾ ᱱᱤᱛᱚᱝ ᱠᱟᱹᱴᱤᱡ ᱫᱩᱨᱵᱚᱞᱚᱛᱟᱧ ᱵᱩᱡᱷᱟᱹᱣᱮᱫᱼᱟ ᱯᱟᱞᱮᱱ, ᱨᱚᱲ ᱛᱮ ᱤᱧᱟᱹᱜ ᱱᱚᱣᱟ ᱜᱩᱸᱜᱩᱨ ᱜᱚᱫ ᱟᱠᱟᱱᱟ, ᱟᱲᱟᱝ ᱠᱞᱤᱭᱟᱨ, ᱵᱟᱠᱷᱟᱱ ᱤᱧᱟᱹᱜ ᱟᱲᱟᱝ ᱫᱚ ᱴᱟᱲᱟᱝ ᱴᱟᱲᱟᱝ ᱦᱩᱱᱟᱹᱝ ᱨᱟᱲᱟᱝ ᱨᱟᱲᱟᱝ ᱟᱸᱡᱚᱢᱚᱜᱼᱟ᱾ ᱮᱠᱫᱚᱢ ᱜᱚᱢᱠᱮ, ᱛᱮᱦᱮᱧᱟᱜ ᱟᱲᱟᱝ ᱮᱠᱫᱚᱢ ᱜᱚᱢᱠᱮ᱾ ᱱᱤᱛ ᱱᱟᱥᱮ ᱡᱤᱨᱟᱹᱣ ᱨᱮᱱᱟᱜ ᱚᱠᱛᱚ ᱦᱩᱭ ᱟᱠᱟᱱᱟ, ᱚᱠᱛᱚ ᱛᱟᱭᱚᱢ ᱤᱧ ᱨᱩᱣᱟᱹᱲᱟ ᱱᱚᱣᱟ ᱟᱠᱷᱲᱟ ᱨᱮ᱾ ᱥᱟᱶ ᱨᱮ ᱛᱟᱦᱮᱱ ᱢᱮ ᱜᱚᱢᱠᱮ᱾